ᱥᱟᱱᱟᱢ ᱠᱚ ᱛᱟᱞᱟᱨᱮ ᱞᱟᱦᱟᱛᱮ ᱞᱟᱥᱟᱲᱦᱮᱫ ᱥᱟᱹᱜᱩᱱ ᱡᱚᱦᱟᱨ᱾ ᱛᱮᱦᱮᱧ ᱟᱹᱞᱤᱧ ᱢᱟᱹᱱ ᱵᱟᱹᱨᱭᱟᱹᱲ ᱦᱮᱢᱵᱨᱚᱢ ᱟᱨ ᱟᱹᱞᱤᱧ ᱥᱟᱶᱛᱮ ᱟᱹᱞᱤᱧᱤᱡ ᱠᱮᱢᱨᱟᱢᱮᱱ ᱪᱚᱱᱫᱚᱱ ᱫᱟᱫᱟ ᱛᱟᱹᱞᱤᱧ ᱟᱹᱞᱤᱧ ᱥᱮᱴᱮᱨ ᱢᱮᱱᱟᱜ ᱟᱠᱟᱫ ᱞᱤᱧᱟ ᱳᱰᱤᱥᱟ ᱯᱚᱱᱚᱛ ᱢᱚᱭᱩᱨᱵᱷᱚᱸᱡᱽ ᱡᱤᱞᱟᱹ ᱵᱷᱤᱛᱤᱨ ᱨᱮ ᱢᱮᱱᱟᱜ ᱟᱠᱟᱫ, ᱡᱟᱦᱟᱸ ᱫᱚ ᱢᱤᱫᱴᱟᱝ ᱟᱵᱚ ᱱᱚᱣᱟ ᱫᱚ ᱜᱟᱲ ᱵᱟᱡᱟᱨ ᱢᱮᱱᱛᱮ ᱵᱚᱱ ᱢᱮᱱ ᱦᱚᱪᱚᱭᱮᱫᱼᱟ, ᱡᱟᱦᱟᱸ ᱫᱚ ᱨᱟᱭᱨᱚᱝᱯᱩᱨ ᱵᱟᱡᱟᱨ᱾ ᱚᱱᱟ ᱨᱟᱭᱨᱚᱝᱯᱩᱨ ᱨᱮᱱᱟᱝ ᱤᱪᱤᱱᱫᱟ ᱟᱹᱛᱩ ᱜᱨᱟᱢ ᱨᱮ ᱢᱮᱱᱟᱜ ᱟᱠᱟᱫ ᱞᱤᱧᱟ, ᱡᱟᱦᱟᱸ ᱫᱚ ᱵᱚᱬᱥᱟᱦᱤ ᱴᱚᱞᱟ ᱠᱟᱱᱟ᱾ ᱟᱫᱚ ᱱᱚᱰᱮ ᱦᱤᱡᱩᱜ ᱨᱮᱱᱟᱝ ᱠᱟᱨᱚᱱ ᱪᱮ ᱩᱭᱦᱟᱹᱨ ᱫᱤᱥᱟᱹ ᱫᱚ ᱱᱚᱣᱟ ᱠᱟᱱ ᱜᱮᱭᱟ ᱡᱮ ᱱᱚᱜᱼᱚᱭ ᱱᱟᱦᱟᱜ ᱟᱵᱚ ᱡᱟᱦᱟᱸᱭ ᱜᱮᱵᱚᱱ, ᱡᱚᱛᱚ ᱦᱚᱲ ᱜᱮᱵᱚᱱ ᱵᱟᱰᱟᱭ ᱟᱠᱟᱫ ᱠᱤᱱ ᱜᱮᱭᱟ ᱡᱮ ᱟᱵᱚᱭᱤᱡ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱ, ᱡᱟᱦᱟᱸᱭ ᱫᱚ ᱚᱞ ᱪᱤᱠᱤ ᱜᱚᱲᱦᱚᱱᱤᱭᱟᱹ ᱟᱨ ᱵᱟᱝᱢᱟ ᱟᱵᱚᱭᱤᱡ ᱯᱟᱹᱨᱥᱤ ᱥᱤᱧ ᱪᱟᱸᱫᱚ ᱥᱟᱱᱛᱟᱲᱤ ᱢᱮᱱᱛᱮ ᱵᱚᱱ ᱧᱩᱢ ᱦᱟᱞᱟᱝᱮᱫ ᱠᱤᱱᱟ᱾ ᱟᱫᱚ ᱩᱱᱠᱤᱱ ᱡᱮ ᱱᱤᱛᱚᱜ ᱱᱚᱜᱼᱚᱭ ᱚᱞ ᱪᱤᱠᱤ ᱟᱵᱚ ᱫᱤᱥᱚᱢ ᱛᱟᱞᱟ ᱨᱮᱠᱤᱱ ᱪᱷᱟᱨᱟᱣ ᱯᱟᱥᱱᱟᱣᱟᱫ ᱵᱚᱱᱟ ᱟᱨ ᱱᱚᱣᱟ ᱤᱫᱤ ᱠᱟᱛᱮ ᱟᱵᱚ ᱥᱟᱱᱛᱟᱲ ᱡᱟᱹᱛᱤ ᱨᱮᱱᱟᱝ ᱟᱹᱰᱤ ᱞᱮᱠᱟᱱᱟᱜ ᱱᱟᱜᱟᱢ ᱟᱨ ᱥᱟᱶᱦᱮᱫ ᱠᱚ ᱛᱮᱦᱮᱧ ᱚᱞ ᱛᱚᱞ ᱠᱟᱛᱮ ᱵᱚᱱ ᱫᱩᱜ ᱫᱚᱦᱚ ᱫᱟᱲᱮᱭᱟᱜ ᱠᱟᱱᱟ᱾ ᱛᱚ ᱱᱚᱣᱟ ᱡᱮ ᱚᱞ ᱪᱤᱠᱤ ᱡᱟᱦᱟᱸ ᱪᱷᱟᱨᱟᱣ ᱯᱟᱥᱱᱟᱣ ᱮᱱᱟ, ᱱᱚᱣᱟ ᱠᱚ ᱚᱠᱟ ᱞᱮᱠᱟᱛᱮ ᱥᱟᱹᱜᱩᱱ ᱦᱩᱭ ᱫᱟᱲᱮᱭᱟᱜᱼᱟ ᱟᱨ ᱱᱚᱣᱟ ᱯᱟᱹᱪᱷᱞᱟᱹ ᱨᱮ ᱩᱱᱠᱤᱱ ᱥᱟᱶ ᱡᱟᱹᱥᱛᱤ ᱠᱟᱛᱮ ᱚᱠᱚᱭ ᱠᱚᱣᱟᱜ ᱜᱚᱲᱚ ᱥᱚᱦᱚᱫ ᱛᱟᱦᱮᱸ ᱠᱟᱱᱟ, ᱜᱩᱨᱩ ᱜᱚᱢᱠᱮ ᱛᱤᱠᱤᱱ ᱡᱚᱠᱷᱚᱱ ᱚᱞ ᱠᱤᱱ ᱯᱨᱚᱪᱟᱨ ᱛᱟᱦᱮᱱ, ᱩᱱ ᱡᱚᱦᱚᱜ ᱚᱠᱚᱭ ᱚᱠᱚᱭ ᱠᱚ ᱟᱹᱠᱤᱱ ᱠᱚ ᱜᱚᱲᱚᱣᱟᱠᱤᱱ ᱛᱟᱦᱮᱱ ᱟᱨ ᱟᱡ ᱨᱮᱱ ᱩᱱᱠᱩ ᱜᱩᱨᱩ ᱯᱟᱴ ᱪᱮᱞᱟ ᱚᱠᱚᱭ ᱠᱚᱠᱚ ᱛᱟᱦᱮᱸ ᱠᱟᱱᱟ, ᱱᱚᱣᱟ ᱠᱚ ᱟᱵᱚ ᱛᱩᱱᱠᱷᱤ ᱛᱚᱞᱟᱥ ᱤᱫᱤ ᱠᱟᱛᱮ ᱟᱹᱰᱤ ᱜᱟᱱ ᱦᱚᱲ ᱵᱚᱱ ᱵᱟᱰᱟᱭ ᱤᱫᱤ ᱠᱮᱫ ᱠᱚᱣᱟ ᱡᱮ ᱜᱩᱨᱩ ᱜᱚᱢᱠᱮ ᱨᱮᱱ ᱯᱟᱴ ᱪᱮᱞᱟ ᱠᱟᱱᱟ ᱠᱚ ᱢᱮᱱᱛᱮ᱾ ᱢᱮᱱᱠᱷᱟᱱ ᱩᱱᱠᱩ ᱛᱮᱦᱮᱧ ᱟᱵᱚ ᱥᱟᱶᱛᱟ ᱛᱟᱞᱟᱨᱮ ᱩᱱᱠᱩ ᱵᱟᱝᱵᱚᱱ ᱵᱟᱰᱟᱭ ᱟᱠᱟᱫ ᱠᱚᱣᱟ ᱟᱨ ᱩᱱᱠᱩᱣᱟᱜ ᱢᱟᱹᱱ ᱦᱚᱸ ᱟᱵᱚ ᱥᱟᱱᱛᱟᱲ ᱥᱟᱶᱛᱟ ᱛᱟᱞᱟᱨᱮ ᱵᱟᱹᱱᱩᱜ ᱟᱠᱟᱫᱼᱟ᱾ ᱢᱮᱱᱫᱚ ᱵᱟᱝ ᱵᱟᱰᱟᱭ ᱛᱮ ᱟᱨ ᱵᱟᱝᱠᱷᱟᱱ ᱫᱚ ᱵᱟᱰᱟᱭ ᱵᱩᱡᱷᱟᱹᱣ ᱛᱮᱦᱚᱸ ᱩᱱᱠᱩ ᱛᱮᱦᱮᱧ ᱢᱟᱹᱱ ᱟᱵᱚ ᱥᱟᱶᱛᱟ ᱛᱟᱞᱟᱨᱮ ᱵᱟᱝᱵᱚᱱ ᱪᱟᱞ ᱟᱠᱟᱫ ᱠᱚᱣᱟ᱾ ᱛᱚ ᱱᱚᱝᱠᱟᱱ ᱵᱮᱲᱟ ᱨᱮ ᱟᱵᱚ ᱥᱟᱨᱱᱟ ᱢᱤᱰᱤᱭᱟ ᱢᱤᱫᱴᱟᱝ ᱯᱨᱚᱭᱟᱥ ᱡᱮ ᱟᱵᱚᱨᱮᱱ ᱡᱟᱦᱟᱸᱭ ᱠᱚ ᱥᱟᱶᱛᱟ ᱥᱟᱸᱜᱷᱟᱨᱤᱭᱟᱹ ᱟᱨ ᱵᱟᱝᱢᱟ ᱥᱟᱫᱷᱤᱱᱚᱛᱟ ᱥᱚᱝᱜᱨᱟᱢᱤ ᱟᱵᱚ ᱡᱟᱹᱛᱤ ᱛᱟᱞᱟᱨᱮ ᱢᱮᱱᱟᱜ ᱟᱠᱟᱫ ᱠᱚᱣᱟ, ᱟᱵᱚᱣᱟᱜ ᱡᱟᱹᱛᱤ ᱫᱷᱚᱨᱚᱢ ᱦᱟᱥᱟ ᱵᱷᱟᱥᱟ ᱢᱟᱹᱱ ᱤᱡᱽᱡᱚᱛ ᱞᱟᱹᱜᱤᱫ ᱚᱲᱟᱜ ᱫᱩᱣᱟᱹᱨ ᱵᱟᱹᱜᱤ ᱠᱟᱛᱮᱱ ᱡᱟᱦᱟᱸᱭ ᱠᱚ ᱴᱚᱞᱟ ᱴᱚᱞᱟ ᱟᱹᱛᱩ ᱟᱹᱛᱩ ᱫᱤᱥᱚᱢ ᱫᱤᱥᱚᱢ ᱠᱚ ᱫᱟᱬᱟ ᱞᱟᱜᱼᱟ, ᱚᱱᱠᱟᱱ ᱠᱚ ᱛᱮᱦᱮᱧ ᱟᱵᱚ ᱥᱟᱶᱛᱟ ᱨᱮᱱᱟᱝ ᱥᱟᱢᱟᱝ ᱥᱮᱱ ᱟᱹᱜᱩ ᱞᱟᱹᱜᱤᱫ ᱛᱮ ᱱᱚᱣᱟ ᱢᱤᱫᱴᱟᱝ ᱯᱨᱚᱭᱟᱥ ᱠᱟᱱᱟ᱾ ᱚᱱᱟ ᱯᱨᱚᱭᱟᱥ ᱨᱮ ᱛᱮᱦᱮᱧ ᱟᱵᱚ ᱥᱮᱴᱮᱨ ᱢᱮᱱᱟᱜ ᱟᱠᱟᱫ ᱵᱚᱱᱟ ᱱᱚᱜᱼᱚᱭ ᱱᱟᱦᱟᱜ ᱢᱚᱭᱩᱨᱵᱷᱚᱸᱡᱽ ᱡᱤᱞᱟᱹ ᱨᱮᱱᱟᱝ ᱡᱟᱦᱟᱸ ᱫᱚ ᱨᱟᱭᱨᱚᱝᱯᱩᱨ ᱵᱟᱡᱟᱨ, ᱱᱚᱰᱮ ᱤᱪᱤᱱᱰᱟ ᱵᱚᱬᱥᱟᱦᱤ ᱴᱚᱞᱟ ᱠᱟᱱᱟ᱾ ᱱᱚᱰᱮ ᱢᱮᱱᱟᱜ ᱟᱠᱟᱫ ᱠᱤᱱᱟ, ᱡᱚᱛᱚ ᱦᱚᱲ ᱜᱮᱵᱚᱱ ᱵᱟᱰᱟᱭ ᱟᱠᱟᱫ ᱠᱤᱱ ᱜᱮᱭᱟ, ᱢᱟᱱᱚᱛᱟᱱ ᱢᱟᱱᱥᱤᱝ ᱢᱩᱨᱢᱩ ᱛᱤᱠᱤᱱ, ᱡᱟᱦᱟᱸᱭ ᱫᱚ ᱜᱩᱨᱩ ᱜᱚᱢᱠᱮ ᱨᱮᱱ ᱠᱷᱟᱥ ᱜᱟᱛᱮ ᱠᱤᱱ ᱛᱟᱦᱮᱸ ᱠᱟᱱᱟ᱾ ᱟᱨ ᱩᱱᱠᱤᱱᱤᱡ ᱣᱟᱭᱤᱯ, ᱢᱮᱱᱫᱚ ᱜᱚᱢᱠᱮ ᱡᱟᱦᱟᱸᱭ ᱢᱟᱱᱥᱤᱝ ᱢᱩᱨᱢᱩ ᱛᱤᱠᱤᱱᱤᱡ ᱚᱲᱟᱜ ᱦᱚᱲ ᱚᱯᱚᱨᱱᱟ ᱢᱩᱨᱢᱩ ᱛᱮᱦᱮᱧ ᱟᱵᱚ ᱛᱩᱞᱩᱡ ᱢᱮᱱᱟᱜ ᱟᱠᱟᱫ ᱠᱤᱱᱟ, ᱱᱚᱰᱮ ᱠᱤᱱ ᱫᱩᱲᱩᱵ ᱟᱠᱟᱱᱟ᱾ ᱟᱫᱚ ᱩᱱᱠᱤᱱ ᱤᱫᱤ ᱠᱟᱛᱮᱱ ᱜᱮ ᱛᱮᱦᱮᱧ ᱟᱵᱚ ᱠᱷᱟᱥ ᱠᱩᱯᱞᱤ ᱨᱚᱯᱚᱲ ᱟᱠᱷᱲᱟ ᱟᱨ ᱩᱱᱠᱤᱱ ᱛᱩᱞᱩᱡ ᱵᱚᱱ ᱨᱚᱯᱚᱲᱟ ᱡᱮ ᱚᱞ ᱪᱤᱠᱤ ᱪᱷᱟᱨᱟᱣ ᱯᱟᱥᱱᱟᱣ ᱠᱟᱹᱢᱤ ᱦᱚᱨᱟ ᱥᱟᱹᱨᱤ ᱛᱮᱜᱮ ᱛᱤᱱᱟᱹᱜ ᱟᱸᱴ ᱛᱟᱦᱮᱸ ᱠᱟᱱᱟ ᱪᱮ ᱛᱤᱱᱟᱹᱜ ᱟᱞᱜᱟ ᱛᱟᱦᱮᱸ ᱠᱟᱱᱟ᱾ ᱟᱫᱚ ᱱᱚᱣᱟ ᱠᱚ ᱤᱫᱤ ᱠᱟᱛᱮᱱ ᱜᱮ ᱟᱵᱚ ᱛᱮᱦᱮᱧ ᱱᱚᱰᱮ ᱟᱭᱳ ᱛᱤᱠᱤᱱ ᱢᱮᱱᱟᱜ ᱠᱤᱱᱟ, ᱡᱟᱦᱟᱸᱭ ᱫᱚ ᱚᱯᱚᱨᱱᱟ ᱢᱩᱨᱢᱩ ᱛᱤᱠᱤᱱ, ᱡᱟᱦᱟᱸᱭ ᱫᱚ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱨᱮᱱ ᱯᱟᱴ ᱪᱮᱞᱟ ᱢᱮᱱᱛᱮ ᱦᱚᱸ ᱟᱵᱚ ᱥᱟᱱᱟᱢ ᱠᱚ ᱟᱱᱛᱮ ᱛᱮᱦᱮᱧ ᱠᱤᱱ ᱧᱩᱢ ᱦᱟᱞᱟᱝ ᱮᱫ ᱠᱤᱱᱟ ᱵᱚᱱ᱾ ᱟᱫᱚ ᱩᱱᱠᱤᱱ ᱴᱷᱮᱱ ᱠᱷᱚᱱ ᱜᱮᱵᱚᱱ ᱵᱟᱲᱟᱭᱟ ᱡᱮ ᱟᱠᱚ ᱚᱱᱟ ᱢᱚᱦᱚᱞ ᱨᱮ ᱚᱞᱪᱤᱠᱤ ᱪᱷᱟᱨᱟᱣ ᱯᱟᱥᱱᱟᱣ ᱛᱤᱱᱟᱹᱜ ᱪᱮᱫ ᱞᱮᱠᱟ ᱛᱟᱦᱮᱸ ᱠᱟᱱ ᱛᱟᱦᱮᱸᱫ ᱚᱱᱟ ᱨᱮᱱᱟᱜ ᱢᱚᱦᱚᱞ᱾ ᱟᱫᱚ ᱱᱚᱣᱟ ᱟᱵᱚᱣᱟᱜ ᱥᱟᱨᱱᱟ ᱢᱤᱰᱤᱭᱟ ᱛᱮᱦᱮᱧᱟᱜ ᱱᱚᱣᱟ ᱠᱟᱹᱢᱤ ᱦᱚᱨᱟ ᱨᱮ ᱟᱹᱵᱤᱱ ᱥᱟᱹᱜᱩᱱ ᱟᱛᱟᱝ ᱫᱟᱨᱟᱢ᱾ ᱦᱳᱭ᱾ ᱟᱫᱚ ᱱᱚᱜᱼᱚᱭ ᱱᱟᱦᱟᱜ ᱱᱤᱛᱚᱜ ᱟᱵᱚ ᱚᱞᱪᱤᱠᱤ ᱫᱤᱥᱚᱢ ᱯᱟᱲᱟ ᱯᱟᱥᱱᱟᱣ ᱟᱠᱟᱱᱟ, ᱟᱫᱚ ᱟᱹᱵᱤᱱᱟᱜ ᱵᱟᱰᱟᱭ ᱛᱮ ᱯᱚᱱᱰᱤᱛ ᱨᱚᱜᱷᱩᱱᱟᱛᱷ ᱢᱩᱨᱢᱩ ᱫᱚ ᱟᱹᱵᱤᱱᱟᱜ ᱡᱤᱭᱚᱱ ᱨᱮ ᱛᱤᱥ ᱵᱤᱱ ᱴᱷᱤᱠᱟᱹ ᱞᱮᱫᱮ ᱛᱟᱦᱮᱸᱫ? ᱤᱧ ᱫᱚ ᱯᱚᱱᱰᱤᱛ ᱨᱚᱜᱷᱩᱱᱟᱛᱷ ᱢᱩᱨᱢᱩ ᱫᱚ ᱟᱹᱰᱤ ᱢᱟᱲᱟᱝ ᱠᱷᱚᱱ ᱜᱮ ᱴᱷᱤᱠᱟᱹ ᱞᱮᱫᱮᱭᱟ᱾ ᱦᱳᱭ, ᱦᱳᱭ᱾ 1959 ᱠᱷᱚᱱ ᱜᱤᱧ ᱴᱷᱤᱠᱟᱹ ᱞᱮᱫᱮᱭᱟ᱾ ᱩᱱ ᱡᱚᱦᱚᱜ ᱫᱚ ᱰᱷᱮᱨ ᱫᱚ ᱵᱟᱹᱞᱤᱧ ᱩᱯᱨᱩᱢ ᱞᱮᱱ ᱛᱟᱦᱮᱸᱫ, ᱩᱱ ᱡᱚᱦᱚᱜ ᱢᱟᱧ ᱚᱞᱚᱜ ᱠᱟᱱ ᱛᱟᱦᱮᱸ ᱜᱮ᱾ ᱦᱳᱭ, ᱦᱳᱭ᱾ ᱛᱚᱵᱮ 62 ᱥᱟᱞ ᱠᱚᱨᱮ ᱠᱷᱚᱱ ᱫᱚ ᱵᱮᱥᱤᱧ ᱩᱨᱩᱢ ᱞᱮᱫ ᱠᱤᱱᱟ᱾ ᱟᱪᱪᱷᱟ, ᱟᱹᱰᱤ ᱟᱹᱰᱤ ᱥᱟᱨᱦᱟᱣ ᱭᱳ᱾ ᱟᱫᱚ ᱱᱚᱜᱼᱚᱭ ᱡᱮ ᱟᱯᱮ ᱥᱟᱱᱛᱟᱲᱤ ᱯᱟᱹᱨᱥᱤ ᱠᱚ ᱪᱷᱟᱨᱟᱣ ᱯᱟᱥᱱᱟᱣᱮᱫ ᱛᱟᱦᱮᱱ ᱯᱮ, ᱱᱚᱣᱟ ᱠᱚᱫᱚ ᱟᱯᱮ ᱵᱮᱲᱟ ᱨᱮᱫᱚ ᱢᱟᱱᱮ ᱛᱤᱱᱟᱹᱜ ᱟᱸᱴ ᱠᱟᱹᱢᱤ ᱛᱟᱦᱮᱸ ᱠᱟᱱᱟ ᱪᱮ ᱟᱞᱜᱟ ᱠᱟᱹᱢᱤ, ᱚᱱᱠᱟ ᱪᱮᱫ ᱞᱮᱠᱟ ᱯᱮ ᱵᱩᱡᱷᱟᱹᱣ ᱛᱟᱦᱮᱱ, ᱦᱟᱨᱠᱮᱛ ᱪᱮ ᱵᱟᱝᱟ ᱢᱮᱱᱛᱮ? ᱱᱚᱣᱟ ᱫᱚ ᱟᱹᱰᱤ ᱟᱸᱴ ᱞᱮ ᱵᱩᱡᱷᱟᱹᱣ ᱛᱟᱦᱮᱸᱫ, ᱟᱹᱰᱤ ᱟᱸᱴᱟ᱾ ᱚᱱᱟ ᱡᱚᱦᱚᱜ ᱫᱚ ᱱᱚᱝᱠᱟᱱ ᱫᱤᱥᱚᱢ ᱫᱚ ᱵᱟᱭ ᱛᱟᱦᱮᱸ ᱠᱟᱱᱟ, ᱱᱚᱝᱠᱟ ᱦᱚᱸ ᱦᱚᱲ ᱵᱟᱠᱚ ᱵᱩᱡᱷᱟᱹᱜ ᱠᱟᱱ ᱛᱟᱦᱮᱸ ᱠᱟᱱᱟ᱾ ᱟᱹᱰᱤ ᱵᱚ ᱢᱩᱨᱩᱠ ᱜᱮᱭᱟ ᱩᱱ ᱡᱚᱦᱚᱜ ᱫᱚ᱾ ᱟᱪᱪᱷᱟ᱾ ᱟᱹᱰᱤ ᱥᱚᱠᱛᱚ ᱠᱚ ᱢᱩᱨᱩᱠᱟ᱾ ᱱᱩᱠᱩ ᱫᱚ ᱪᱤᱞᱤ ᱠᱚ ᱢᱮᱛᱟᱢᱟ, ᱪᱮᱫ ᱞᱟᱹᱜᱤᱫ ᱠᱚ ᱦᱮᱡ ᱟᱠᱟᱱᱟ, ᱪᱮᱫ ᱠᱚ ᱪᱤᱠᱟᱹᱭᱟ, ᱚᱱᱠᱟ ᱦᱚᱸᱠᱚ ᱠᱩᱭᱥᱪᱟᱱ ᱠᱟᱱ ᱛᱟᱦᱮᱸ ᱠᱟᱱᱟ᱾ ᱟᱨ ᱩᱱ ᱡᱚᱦᱚᱜ ᱫᱚ ᱱᱟᱦᱟᱜ, ᱢᱮᱱᱫᱚ ᱟᱹᱞᱤᱧᱤᱡ ᱵᱟᱵᱟ, ᱢᱮᱱᱫᱚ ᱢᱟᱱᱥᱤᱝ ᱢᱩᱨᱢᱩ, ᱡᱟᱦᱟᱸᱭ ᱱᱟᱦᱟᱜ ᱟᱵᱚ, ᱩᱱᱠᱤᱱ ᱠᱚ ᱡᱚᱛᱚ ᱡᱩᱨᱤ ᱡᱚᱛᱟ ᱦᱟᱱᱛᱮ ᱥᱟᱱᱟᱢ ᱠᱚᱜᱮ ᱯᱮ ᱚᱱᱠᱟ ᱯᱮ ᱫᱟᱬᱟᱱ ᱠᱟᱱ ᱛᱟᱦᱮᱸᱫ? ᱦᱚᱸ, ᱟᱹᱰᱤ ᱦᱚᱲ᱾ ᱢᱟᱱᱮ ᱜᱩᱨᱩ ᱜᱚᱢᱠᱮ ᱛᱩᱞᱩᱡ ᱡᱟᱦᱟᱸ ᱟᱯᱮ ᱯᱟᱹᱨᱥᱤ ᱥᱟᱸᱜᱷᱟᱨ ᱯᱮ ᱚᱰᱚᱠᱚᱜ ᱛᱟᱦᱮᱸᱫ, ᱪᱷᱟᱨᱟᱣ ᱯᱟᱥᱱᱟᱣ, ᱢᱤᱫᱴᱟᱝ ᱴᱳᱴᱟᱞ ᱜᱨᱩᱯ ᱛᱟᱯᱮ ᱛᱟᱦᱮᱱᱟ, ᱪᱮᱫ ᱞᱮᱠᱟ ᱢᱤᱫᱴᱟᱝ ᱠᱚᱢᱤᱴᱤ ᱯᱮ ᱜᱚᱴᱷᱚᱱ ᱞᱮᱫᱼᱟ? ᱠᱟᱹᱡ ᱵᱩᱴᱟᱹ ᱫᱷᱟᱨᱟ ᱮᱢ ᱞᱟᱹᱭ ᱠᱷᱟᱱ᱾ ᱚᱱᱟ ᱫᱚ ᱟᱞᱮᱭᱟᱜ ᱠᱚᱢᱤᱴᱤ ᱛᱟᱦᱮᱸ ᱠᱟᱱᱟ᱾ ᱦᱳᱭ᱾ ᱜᱩᱨᱩ ᱜᱚᱢᱠᱮ ᱫᱚ ᱜᱚᱴᱟ ᱯᱟᱲᱟᱭ ᱫᱟᱬᱟ ᱵᱟᱲᱟ ᱠᱮᱜᱼᱟ᱾ ᱫᱟᱬᱟ ᱵᱟᱲᱟ ᱠᱮᱫ ᱛᱮ ᱚᱠᱟ ᱨᱮᱦᱚᱸ ᱱᱚᱝᱠᱟ ᱜᱚᱲᱚ ᱥᱚᱯᱚᱦᱚᱫ ᱵᱟᱭ ᱧᱟᱢ ᱫᱟᱲᱮᱭᱟᱫᱟ᱾ ᱢᱮᱱᱟ, ᱚᱠᱟ ᱞᱮᱠᱟᱨᱮ ᱱᱚᱣᱟ ᱚᱞ ᱢᱟᱧ ᱵᱮᱱᱟᱣ ᱠᱮᱫ, ᱚᱠᱟ ᱞᱮᱠᱟᱨᱮ ᱱᱚᱣᱟ ᱚᱞ ᱫᱚᱧ ᱯᱟᱥᱱᱟᱣᱟ? ᱚᱱᱟ ᱜᱚᱲᱚ ᱫᱚ ᱚᱠᱟ ᱨᱮᱦᱚᱸ ᱵᱟᱠᱚ ᱮᱢᱟ ᱫᱮᱭᱟ᱾ ᱟᱫᱚ ᱫᱟᱬᱟ ᱫᱟᱬᱟᱭ ᱪᱟᱞᱟᱣ ᱮᱱᱟ 62 ᱥᱟᱞ ᱨᱮ ᱵᱤᱡᱮᱛᱟᱲᱟ᱾ ᱵᱤᱡᱮᱛᱟᱲᱟᱭ ᱪᱟᱞᱟᱣ ᱮᱱᱟ, ᱚᱸᱰᱮ ᱢᱤᱫᱴᱟᱝ ᱠᱚ ᱢᱟᱨᱟᱝ ᱢᱤᱫᱩᱱ ᱠᱚ ᱚᱰᱟᱠ ᱞᱮᱜᱼᱟ᱾ ᱚᱱᱟ ᱢᱤᱫᱩᱱ ᱨᱮ ᱟᱹᱰᱤ ᱜᱟᱱ ᱜᱚᱢᱠᱮ ᱠᱚ ᱥᱮᱱ ᱞᱮᱱᱟ, ᱢᱮᱱᱠᱷᱟᱱ ᱚᱱᱟ ᱪᱮᱫ ᱦᱚᱸ ᱵᱟᱠᱚ ᱫᱤᱥᱟᱹ ᱫᱟᱲᱮᱭᱟᱜᱼᱟ᱾ ᱵᱟᱠᱚ ᱫᱤᱥᱟᱹ ᱫᱟᱲᱮᱭᱟᱜᱼᱟ᱾ ᱚᱱᱠᱟᱛᱮ ᱫᱟᱬᱟ ᱫᱟᱬᱟ ᱚᱱᱟ ᱮᱨᱤᱭᱟ ᱨᱮᱜᱮ ᱫᱟᱬᱟ ᱵᱟᱲᱟ, ᱫᱟᱬᱟ ᱵᱟᱲᱟ ᱛᱟᱭᱚᱢ ᱚᱠᱚᱭ ᱪᱚᱠᱚ ᱞᱟᱹᱭ ᱟᱫᱮᱭᱟ, ᱚᱸᱰᱮ ᱢᱩᱰᱟᱹ ᱴᱷᱟᱹᱠᱟᱹᱨ ᱨᱮ, ᱤᱧᱟᱹᱜ ᱡᱟᱱᱟᱢ ᱚᱲᱟᱜ ᱫᱚ ᱢᱩᱰᱟᱹ ᱴᱷᱟᱹᱠᱟᱹᱨ ᱟᱹᱛᱩ ᱪᱟᱞᱟᱜ ᱢᱮ, ᱚᱸᱰᱮ ᱟᱹᱰᱤ ᱡᱩᱢᱤᱫ ᱢᱮᱱᱟᱜ ᱠᱚᱣᱟ, ᱟᱹᱰᱤ ᱜᱟᱱ ᱠᱩᱲᱤ ᱠᱚᱲᱟ ᱢᱤᱫ ᱡᱩᱢᱤᱫ ᱨᱮ ᱢᱮᱱᱟᱜ ᱠᱚᱣᱟ, ᱚᱸᱰᱮᱢ ᱥᱮᱱ ᱞᱮᱱᱠᱷᱟᱱ ᱯᱟᱞᱮ ᱠᱚ ᱜᱚᱲᱚ ᱫᱟᱲᱮᱭᱟᱢᱟ᱾ ᱮᱱᱠᱷᱟᱱ ᱠᱤᱪᱷᱤ ᱫᱤᱱ ᱯᱚᱨᱮ 1963 ᱥᱟᱞ ᱨᱮ ᱟᱡᱤᱡ ᱪᱮᱞᱟ ᱥᱟᱞᱟᱜ, ᱱᱩᱭ ᱱᱟ ᱢᱩᱨᱢᱩ ᱥᱟᱞᱟᱜ ᱛᱟᱭᱚᱢ ᱛᱤᱧ ᱪᱟᱞᱟᱣ ᱮᱱᱟ᱾ ᱪᱟᱞᱟᱣ ᱮᱱᱟ ᱠᱤᱱ ᱤᱧ ᱵᱟᱵᱟ ᱴᱷᱮᱱ᱾ ᱤᱧ ᱵᱟᱵᱟ ᱫᱚ ᱛᱟᱦᱮᱸ ᱠᱟᱱᱟ ᱚᱱᱟ ᱟᱹᱛᱩ ᱨᱤᱱᱤᱡ ᱢᱟᱹᱡᱷᱤ, ᱪᱟᱸᱫᱩ ᱢᱩᱨᱢᱩ᱾ ᱩᱱᱤ ᱛᱟᱦᱮᱸ ᱠᱟᱱᱟ, ᱛᱟᱭᱚᱢ ᱚᱸᱰᱮ ᱠᱤᱱ ᱪᱟᱞᱟᱣ ᱮᱱᱟ᱾ ᱩᱱᱠᱤᱱᱟᱜ ᱥᱟᱹᱜᱟᱹᱭ ᱫᱚ, ᱩᱱᱠᱤᱱ ᱫᱚ ᱢᱟᱲᱟᱝ ᱠᱷᱚᱱ ᱜᱮ ᱛᱟᱹᱠᱤᱱ ᱩᱯᱨᱩᱢ ᱫᱚ ᱛᱟᱦᱮᱸ ᱠᱟᱱᱟ ᱯᱚᱸᱰᱤᱛ ᱥᱟᱞᱟᱜ ᱫᱚ᱾ ᱩᱱᱠᱤᱱᱟᱜ ᱥᱟᱹᱜᱟᱹᱭ ᱫᱚ ᱛᱟᱹᱠᱤᱱ ᱠᱟᱠᱟ ᱯᱩᱛᱨᱟ ᱛᱟᱦᱮᱸ ᱠᱟᱱᱟ᱾ ᱟᱫᱚ ᱯᱚᱸᱰᱤᱛ ᱮ ᱢᱮᱛᱟᱭ ᱠᱟᱱᱟ, "ᱮ ᱵᱟᱹᱵᱩ, ᱤᱧ ᱢᱟ ᱟᱹᱰᱤ ᱟᱸᱴ ᱨᱤᱧ ᱧᱩᱨ ᱟᱠᱟᱱ ᱫᱚ, ᱪᱮᱫ ᱞᱮᱠᱟᱨᱮ ᱱᱚᱣᱟ ᱟᱸᱴ ᱫᱚᱧ ᱪᱟᱵᱟᱭ ᱛᱤᱧᱟ?" ᱟᱫᱚ ᱢᱮᱱᱟ, "ᱪᱮᱠᱟᱭᱮᱱᱟ ᱵᱩᱰᱷᱤ ᱵᱟ?" "ᱵᱟᱝᱟ," ᱢᱮᱱᱟ, "ᱜᱚᱴᱟ ᱫᱤᱥᱚᱢᱤᱧ ᱫᱟᱬᱟ ᱵᱟᱲᱟ ᱠᱮᱜᱼᱟ, ᱚᱞ ᱢᱟᱧ ᱵᱮᱱᱟᱣ ᱟᱠᱟᱫ, ᱯᱮ ᱵᱟᱲᱟᱭ ᱜᱮᱭᱟ, ᱟᱯᱮ ᱠᱚ ᱵᱟᱯᱮ ᱧᱮᱞ ᱟᱠᱟᱫ ᱜᱮᱭᱟ, ᱱᱚᱣᱟ ᱚᱞ ᱫᱚ ᱪᱮᱫ ᱞᱮᱠᱟᱨᱤᱧ ᱯᱟᱥᱱᱟᱣᱟ?" ᱟᱫᱚ ᱢᱮᱱᱟ, "ᱦᱚᱲ ᱠᱚ ᱞᱟᱹᱭ ᱵᱟᱲᱟ ᱟᱠᱚ ᱢᱮ, ᱯᱟᱥᱱᱟᱣ ᱵᱟᱲᱟᱭ ᱢᱮ, ᱚᱱᱠᱟᱜᱮ ᱦᱚᱲ ᱠᱚᱜᱮ ᱱᱚᱣᱟ ᱫᱚ ᱞᱟᱹᱭ ᱟᱠᱚ ᱠᱷᱟᱱ ᱯᱟᱥᱱᱟᱜᱼᱟ᱾" ᱟᱫᱚ ᱢᱮᱱᱟ, "ᱚᱱᱠᱟ ᱛᱮᱫᱚ ᱵᱟᱭ ᱜᱟᱱᱚᱜ ᱠᱟᱱᱟ, ᱤᱧ ᱠᱤᱪᱷᱩ ᱜᱚᱲᱚᱣᱟᱹᱧ ᱯᱮ᱾" ᱟᱫᱚ ᱚᱠᱚᱭ ᱜᱚᱲᱚᱣᱟᱢᱟ? ᱵᱟᱝᱟ, ᱟᱢ ᱨᱮᱱ ᱦᱚᱯᱚᱱ ᱢᱤᱫᱴᱟᱝ ᱢᱮᱱᱟᱭᱟ, ᱩᱱᱠᱩ ᱠᱚ ᱟᱨ ᱛᱤᱱᱟᱹᱜ ᱜᱟᱱ ᱜᱚᱲᱚ ᱦᱚᱦᱚ ᱟᱠᱚ ᱢᱮ, ᱩᱱᱠᱩ ᱠᱚ ᱟᱛᱮ ᱤᱧ ᱫᱚ ᱜᱚᱲᱚᱣᱟᱹᱧ ᱯᱮ᱾ ᱟᱢ ᱢᱮᱱᱟ, "ᱦᱳᱭ, ᱛᱚᱵᱮ ᱦᱟᱯᱮ ᱞᱮ ᱜᱟᱞᱢᱟᱨᱟᱣ ᱞᱮᱜᱮ᱾" ᱛᱟᱭᱚᱢ ᱫᱚ ᱜᱟᱞᱢᱟᱨᱟᱣ ᱢᱤᱫ ᱠᱮᱜᱼᱟ ᱠᱚ ᱟᱹᱛᱩ ᱦᱚᱲ᱾ ᱟᱹᱛᱩ ᱦᱚᱲ ᱠᱚ ᱜᱟᱞᱢᱟᱨᱟᱣ ᱢᱤᱫ ᱠᱮᱜᱼᱟ᱾ ᱛᱟᱭᱚᱢ ᱢᱤᱫ ᱦᱚᱲ, ᱢᱤᱫᱴᱟᱝ ᱠᱚᱲᱟᱭ ᱦᱮᱡ ᱮᱱᱟ, ᱢᱮᱛᱟᱭ ᱠᱟᱱᱟ, "ᱯᱚᱱᱰᱤᱛ ᱟᱵᱚ ᱟᱹᱛᱩ ᱛᱮ ᱦᱮᱡ ᱞᱮᱱᱟ, ᱛᱚᱵᱮ ᱩᱱᱤ ᱢᱮᱱᱮᱫ ᱫᱚ ᱤᱧ ᱚᱞᱪᱤᱠᱤ ᱯᱟᱥᱱᱟᱣ ᱞᱟᱹᱜᱤᱫ ᱠᱤᱪᱷᱩ ᱜᱚᱲᱚ ᱤᱢᱟᱹᱧ ᱯᱮ᱾ ᱟᱢ ᱜᱚᱲᱚᱣᱟᱭᱟ ᱪᱮ ᱵᱟᱝ?" ᱟᱫᱚ ᱩᱱᱤᱭᱟᱜ ᱧᱩᱛᱩᱢ ᱫᱚ ᱦᱩᱭᱩᱜ ᱠᱟᱱᱟ ᱪᱚᱱᱫᱨᱚ ᱥᱚᱨᱮᱱ᱾ ᱩᱱᱤ ᱢᱮᱱᱟ, "ᱦᱚᱸ, ᱜᱚᱲᱚᱣᱟᱭᱟ ᱵᱚ, ᱟᱹᱞᱤᱧ ᱵᱟᱱᱟ ᱦᱚᱲ ᱞᱤᱧ ᱜᱚᱲᱚᱣᱟᱭᱟ᱾" ᱟᱫᱚᱭ ᱢᱮᱱᱟ, "ᱢᱟᱹᱭ ᱠᱷᱚᱡᱽ ᱠᱟᱱᱟ, ᱛᱚᱵᱮ ᱠᱩᱲᱤ ᱠᱚᱲᱟ ᱟᱛᱮ ᱡᱚᱛᱚ ᱦᱚᱲ ᱛᱮᱵᱚ ᱜᱚᱲᱚᱣᱟᱭᱟ᱾" ᱟᱪᱪᱷᱟ, ᱴᱷᱤᱠ ᱟᱠᱚ ᱢᱮᱱᱮᱫᱼᱟ᱾ ᱛᱟᱭᱚᱢ ᱫᱚ ᱯᱚᱱᱰᱤᱛ ᱟᱨᱦᱚᱸ ᱫᱚᱦᱲᱟᱭ ᱥᱮᱱ ᱮᱱᱟ, ᱟᱹᱠᱤᱱ ᱪᱮᱞᱟ ᱥᱟᱞᱟᱜ ᱠᱤᱱ ᱥᱮᱱ ᱮᱱᱟ᱾ "ᱛᱚᱵᱮ ᱪᱮᱫ ᱯᱮ ᱢᱮᱱᱮᱫᱼᱟ ᱦᱩᱰᱤᱧ ᱵᱟ? ᱪᱮᱫ ᱯᱮ ᱢᱮᱱᱮᱫᱼᱟ ᱵᱟᱹᱵᱩ?" ᱟᱫᱚ ᱢᱮᱱᱟ, "ᱵᱟᱝᱟ, ᱴᱷᱤᱠ ᱜᱮᱭᱟ, ᱜᱚᱲᱚ ᱟᱢᱟᱞᱮ᱾" ᱛᱟᱭᱚᱢ ᱤᱱᱟᱹ ᱦᱤᱞᱳᱜ ᱠᱷᱚᱱ ᱫᱚ ᱯᱚᱱᱰᱤᱛ ᱫᱚ ᱟᱫᱚ ᱚᱸᱰᱮ ᱜᱮ ᱛᱟᱦᱮᱸ ᱮᱱᱟᱭ᱾ ᱚᱸᱰᱮ ᱢᱩᱰᱟᱹ ᱴᱷᱟᱹᱠᱨᱟᱹ ᱢᱩᱰᱟᱹ ᱴᱷᱟᱹᱠᱨᱟᱹ ᱨᱮ᱾ ᱢᱩᱰᱟᱹ ᱴᱷᱟᱹᱠᱨᱟᱹ ᱨᱮ ᱛᱟᱦᱮᱸᱭᱮᱱᱟᱭ᱾ ᱚᱸᱰᱮ ᱠᱷᱚᱱ ᱜᱮ ᱟᱡ ᱥᱩᱢᱩᱝ ᱜᱮ ᱟᱡᱤᱡ ᱪᱮᱞᱟ ᱥᱟᱞᱟᱜ ᱚᱠᱟ ᱠᱚᱨᱮ ᱪᱚᱠᱤᱱ ᱫᱟᱬᱟ ᱵᱟᱲᱟᱭᱟ᱾ ᱫᱟᱬᱟ ᱵᱟᱲᱟᱭᱟ ᱠᱤᱱ, ᱛᱟᱭᱚᱢ ᱪᱮᱫ ᱞᱮᱠᱟᱛᱮ ᱱᱚᱣᱟ ᱵᱚ ᱯᱟᱥᱱᱟᱣᱟ, ᱚᱱᱟ ᱠᱤᱱ ᱩᱭᱦᱟᱹᱨ ᱵᱟᱲᱟ ᱠᱮᱜᱼᱟ᱾ ᱛᱟᱭᱚᱢ ᱠᱤᱱ ᱢᱮᱱ ᱠᱮᱜᱼᱟ, "ᱵᱟᱝᱟ, ᱱᱚᱝᱠᱟ ᱛᱮᱫᱚ ᱵᱟᱭ ᱜᱟᱱᱚᱜᱼᱟ, ᱡᱚᱛᱚ ᱦᱚᱲ ᱪᱮᱫ ᱵᱚ ᱪᱤᱠᱟᱹᱭᱟ, ᱰᱨᱟᱢᱟᱭᱟᱵᱚᱱ ᱢᱤᱫᱴᱟᱝ᱾" ᱦᱳᱭ, ᱚᱱᱟ ᱤᱭᱟᱹ ᱞᱮᱠᱟ, ᱞᱟᱹᱞᱤᱭᱟᱱ ᱞᱮᱠᱟ, ᱦᱟᱸᱰᱮ ᱱᱟᱰᱮ ᱠᱷᱚᱱ ᱰᱨᱟᱢᱟᱭᱟᱵᱚᱱ᱾ ᱩᱱᱠᱩ ᱠᱩᱲᱤ ᱠᱚᱲᱟ ᱤᱫᱤ ᱠᱟᱛᱮ ᱚᱱᱟ ᱟᱹᱛᱩ ᱟᱹᱛᱩ ᱵᱚ ᱫᱟᱬᱟᱱᱟ᱾ ᱟᱵᱚ ᱠᱟᱞᱪᱟᱨ ᱢᱟ ᱩᱱ ᱡᱚᱦᱚᱜ ᱨᱮᱡᱤᱥᱴᱨᱮᱥᱚᱱ ᱵᱟᱭ ᱨᱮᱡᱤᱥᱴᱨᱮᱥᱚᱱ ᱞᱮᱱᱟ, ᱚᱱᱟ ᱠᱤᱪᱷᱩ ᱯᱷᱟᱸᱰ ᱦᱚᱸ ᱛᱟᱵᱚ ᱦᱩᱭᱩᱜᱼᱟ, ᱟᱨ ᱚᱞ ᱦᱚᱸ ᱛᱟᱵᱚ ᱯᱨᱚᱪᱟᱨᱚᱜᱼᱟ᱾ ᱮᱱᱠᱷᱟᱱ ᱡᱚᱛᱚ ᱠᱩᱲᱤ ᱠᱚᱲᱟ ᱢᱤᱫ ᱠᱟᱛᱮ ᱛᱟᱭᱚᱢ ᱢᱤᱫᱴᱟᱝ ᱰᱨᱟᱢᱟ, ᱦᱟᱸᱰᱮ ᱱᱟᱰᱮ ᱠᱷᱚᱱᱞᱮ ᱰᱨᱟᱢᱟᱭᱟ, ᱵᱤᱫᱩ ᱪᱟᱸᱫᱟᱱ ᱠᱷᱚᱱ ᱮᱢᱟᱱ ᱠᱷᱚᱱ ᱚᱱᱠᱟ ᱟᱹᱰᱤᱜᱟᱱ᱾ ᱛᱟᱭᱚᱢ ᱯᱷᱟᱥᱴ ᱞᱮ ᱪᱟᱞᱟᱣ ᱮᱱᱟ ᱵᱷᱩᱛᱲᱤ ᱟᱹᱛᱩ᱾ ᱵᱷᱩᱛᱲᱤ ᱟᱹᱛᱩ ᱨᱮᱜᱮ ᱯᱚᱱᱰᱤᱛ ᱫᱚ ᱟᱹᱰᱤ ᱫᱤᱱ ᱮ ᱛᱟᱦᱮᱸ ᱠᱟᱱᱟ, ᱚᱸᱰᱮ ᱜᱮ ᱚᱱᱟ ᱵᱚᱲᱟᱢ ᱯᱤᱲᱟᱹ ᱨᱮ ᱢᱟᱥᱴᱟᱨ ᱞᱮᱱᱟ, ᱵᱷᱩᱛᱲᱤ ᱟᱹᱛᱩ ᱨᱮ ᱛᱟᱦᱮᱸ ᱠᱟᱱᱟ, ᱥᱩᱫᱷᱤᱨ ᱢᱟᱹᱡᱷᱤ ᱚᱲᱟᱜ ᱨᱮ᱾ ᱟᱡ ᱚᱲᱟᱜ ᱠᱚ ᱵᱮᱱᱟᱣ ᱟᱫᱮ ᱛᱟᱦᱮᱱᱚᱜ᱾ ᱮᱱᱠᱷᱟᱱ ᱚᱸᱰᱮ ᱞᱮ ᱪᱟᱞᱟᱣ ᱮᱱᱟ, ᱢᱮᱱᱟ ᱵᱟᱹᱵᱩᱭ ᱢᱮᱛᱟᱭ ᱠᱟᱱᱟ ᱩᱱᱤ ᱥᱩᱫᱷᱤᱨ ᱢᱟᱹᱡᱷᱤ, ᱠᱟᱞᱪᱟᱨ ᱦᱚᱸ ᱨᱮᱡᱤᱥᱴᱨᱮᱥᱚᱱᱚᱜᱼᱟ, ᱚᱞ ᱦᱚᱸᱧ ᱥᱟᱨᱟᱣᱟ, ᱛᱚᱵᱮ ᱟᱢ ᱠᱤᱪᱷᱩ ᱜᱚᱲᱚ ᱥᱚᱦᱚᱫ ᱮᱢᱟᱞᱮᱢ, ᱵᱟᱠᱷᱟᱱ ᱢᱟ ᱵᱟᱝ ᱪᱟᱞᱟᱣ ᱫᱟᱲᱮᱭᱟᱜ ᱠᱟᱱᱟ ᱚᱞ ᱢᱟ᱾ ᱟᱫᱚ ᱢᱮᱱᱟ, ᱴᱷᱤᱠᱟ᱾ ᱛᱟᱭᱚᱢ ᱢᱤᱫᱴᱟᱝ ᱵᱟᱹᱫᱤ ᱮᱢᱟᱫ ᱞᱮᱭᱟ ᱟᱨ ᱢᱤᱫᱴᱟᱝ ᱯᱟᱯᱞᱟᱭᱤᱴ ᱟᱨ ᱥᱤᱢ ᱥᱮᱸᱜᱮᱞ ᱠᱚ, ᱚᱱᱟ ᱠᱚ ᱮᱢᱟᱫ ᱞᱮᱭᱟ᱾ ᱢᱮᱱ, ᱚᱱᱟ ᱠᱚ ᱤᱫᱤ ᱠᱟᱛᱮ ᱪᱟᱞᱟᱜ ᱯᱮ᱾ ᱚᱸᱰᱮ ᱠᱷᱚᱱ ᱛᱮ ᱦᱮᱡ ᱮᱱᱟ ᱨᱟᱠᱷᱟᱰᱤ᱾ ᱨᱟᱠᱷᱟᱰᱤ ᱨᱮᱦᱚᱸ ᱚᱸᱰᱮ ᱵᱟᱨ ᱯᱮ ᱢᱟᱹᱲᱤ ᱦᱩᱲᱩ ᱠᱚ ᱮᱢᱟᱫ ᱞᱮᱭᱟ᱾ ᱚᱱᱟ ᱪᱮᱫ ᱞᱮ ᱪᱤᱠᱟᱹᱭᱟ, ᱚᱸᱰᱮ ᱚᱱᱟ ᱰᱨᱟᱢᱟ ᱠᱚᱞᱮ ᱩᱫᱩᱜᱟ ᱟᱨ ᱵᱷᱤᱛ ᱨᱮ ᱚᱞ ᱪᱤᱠᱤ ᱚᱞ ᱠᱟᱛᱮ ᱚᱱᱟ ᱞᱮ ᱞᱟᱹᱭ ᱟᱠᱚᱣᱟ ᱥᱮᱨᱮᱧ ᱠᱟᱛᱮ᱾ ᱚᱱᱠᱟᱛᱮ ᱤᱱᱟᱹ ᱠᱷᱚᱱ ᱛᱮ ᱚᱱᱠᱟᱛᱮ ᱫᱟᱬᱟ ᱫᱟᱬᱟ ᱛᱮ ᱤᱱᱟᱹ ᱟᱹᱛᱩ ᱦᱟᱱᱮ ᱪᱩᱲᱫᱟᱹ ᱤᱭᱟᱹ ᱠᱚ ᱟᱹᱰᱤ ᱜᱟᱱ ᱟᱹᱛᱩ ᱚᱱᱟ ᱠᱚᱨᱮ ᱞᱮ ᱫᱟᱬᱟ ᱵᱟᱲᱟ ᱠᱮᱜᱼᱟ᱾ ᱛᱟᱭᱚᱢ ᱚᱱᱟ ᱡᱷᱚᱨᱚᱱ ᱠᱚ ᱮᱢᱟᱱ ᱠᱚ ᱚᱱᱟ ᱠᱚᱨᱮ ᱫᱟᱬᱟ ᱠᱟᱛᱮ ᱠᱤᱪᱷᱩ ᱯᱷᱟᱸᱰ ᱫᱚ ᱡᱟᱣᱨᱟᱭᱮᱱ ᱛᱟᱞᱮᱭᱟ, ᱟᱹᱰᱤ ᱜᱟᱱ ᱦᱩᱲᱩ ᱦᱩᱭᱮᱱᱟ᱾ ᱟᱹᱰᱤ ᱜᱟᱱ ᱦᱩᱲᱩ ᱦᱩᱭᱮᱱ ᱠᱷᱟᱱ ᱛᱟᱭᱚᱢ ᱫᱚ ᱠᱤᱪᱷᱩ ᱫᱤᱱ ᱨᱮ ᱛᱷᱤᱨ ᱧᱚᱜ ᱮᱱᱟ᱾ ᱛᱷᱤᱨ ᱧᱚᱜ ᱠᱟᱛᱮ ᱛᱟᱭᱚᱢ ᱯᱚᱸᱰᱤᱛ ᱮ ᱢᱮᱱᱮᱜᱼᱟ, ᱟᱪᱪᱷᱟ, ᱱᱚᱛᱮᱱ ᱦᱚᱲ ᱢᱟ ᱱᱚᱜᱼᱚᱭ ᱱᱚᱝᱠᱟ, ᱱᱚᱣᱟ ᱯᱟᱦᱴᱟ ᱯᱟᱹᱨᱤ ᱵᱚ ᱪᱟᱞᱟᱜᱼᱟ, ᱱᱚᱣᱟ ᱯᱩᱨᱵᱚ ᱥᱮᱫ᱾ ᱚᱱᱛᱮ ᱯᱟᱹᱨᱤ ᱵᱚ, ᱚᱱᱛᱮ ᱞᱮ ᱥᱮᱱ ᱮᱱ ᱠᱷᱟᱱ ᱠᱚ ᱴᱷᱮᱠᱟ ᱵᱟᱹᱲᱤ ᱞᱮᱭᱟ᱾ ᱚᱱᱟ ᱯᱩᱨᱵᱚ ᱥᱮᱫ ᱫᱚ ᱚᱠᱟ ᱴᱷᱟᱹᱣᱠᱟᱹ? ᱚᱱᱟ ᱟᱹᱛᱩ ᱠᱚ᱾ ᱢᱮᱱ ᱠᱟᱜ ᱢᱮ, ᱡᱩᱫᱤ ᱜᱩᱨᱩ ᱪᱮᱛᱟᱱ ᱨᱮ ᱵᱟᱹᱲᱤᱡ ᱠᱚ ᱠᱟᱹᱢᱤ ᱟᱠᱟᱫ ᱠᱷᱟᱱ ᱫᱚ ᱟᱨ ᱪᱮᱫ ᱚᱱᱟ ᱫᱚ? ᱤᱱᱟᱹ ᱥᱩᱨ ᱟᱹᱛᱩ ᱜᱮ ᱪᱟᱹᱰᱨᱤ ᱯᱟᱦᱟᱲᱤ ᱢᱤᱫᱴᱟᱝ ᱠᱚ ᱢᱮᱛᱟᱜᱼᱟ᱾ ᱟᱪᱪᱷᱟ, ᱟᱪᱪᱷᱟ᱾ ᱚᱸᱰᱮ ᱦᱚᱸ ᱚᱱᱠᱟ ᱜᱮ ᱦᱩᱭᱱᱟ, ᱚᱸᱰᱮ ᱫᱚ ᱴᱷᱮᱸᱜᱟ ᱠᱚ ᱩᱫᱩᱜ ᱟᱫ ᱞᱮᱭᱟ᱾ ᱢᱟᱹᱱ ᱥᱟᱨᱦᱟᱣ ᱵᱟᱠᱚ ᱮᱢᱟᱫ ᱯᱮᱭᱟ? ᱵᱟᱝᱟ᱾ ᱚᱸᱰᱮ ᱠᱷᱚᱱ ᱛᱮ ᱢᱩᱰᱟᱹ ᱠᱟᱹᱴᱷᱤ ᱟᱹᱛᱩ ᱞᱮ ᱥᱮᱱ ᱞᱮᱱᱟ, ᱚᱸᱰᱮ ᱫᱚᱠᱚ ᱥᱤᱧ ᱮᱱᱟ᱾ ᱚᱸᱰᱮ ᱠᱷᱚᱱ ᱞᱮ ᱪᱟᱞᱟᱣ ᱮᱱᱟ ᱤᱭᱟᱹ, ᱢᱩᱲᱩᱭ ᱠᱚᱪᱟ᱾ ᱚᱸᱰᱮ ᱫᱚ ᱦᱚᱲ ᱵᱟᱠᱚ ᱚᱰᱚᱠᱚᱜ, ᱚᱰᱚᱠᱚᱜ ᱢᱤᱫᱴᱟᱝ ᱠᱷᱚᱞᱟ ᱚᱲᱟᱜ ᱨᱮ ᱚᱸᱰᱮ ᱞᱮ ᱛᱟᱦᱮᱸᱭᱮᱱᱟ ᱠᱩᱲᱤ ᱠᱚᱲᱟ ᱡᱚᱛᱚ ᱦᱚᱲ ᱨᱮᱸᱜᱮᱡ ᱛᱮᱜᱮ, ᱫᱟᱠᱟ ᱦᱚᱸ ᱵᱟᱝ, ᱫᱟᱜ ᱦᱚᱸ ᱵᱟᱝ, ᱪᱮᱫ ᱦᱚᱸ ᱵᱟᱝ᱾ ᱵᱟᱝ, ᱦᱮᱸ? ᱩᱱᱤ ᱨᱟᱢᱚ ᱵᱟᱥᱠᱮ ᱵᱟᱨ ᱟᱱᱟ ᱨᱮ ᱯᱟᱹᱨᱣᱟᱹ ᱧᱩ ᱠᱟᱛᱮ ᱜᱤᱛᱤᱡ ᱮᱱᱟ ᱨᱮᱸᱜᱮᱡ ᱛᱮ᱾ ᱟᱪᱪᱷᱟ, ᱟᱪᱪᱷᱟ, ᱡᱟᱦᱟᱸ ᱵᱤᱡᱮᱛᱟᱲᱟ᱾ ᱦᱚᱸ, ᱵᱤᱡᱮᱛᱟᱲᱟ ᱨᱟᱢᱚ, ᱢᱟᱱᱮ ᱟᱹᱰᱤ ᱠᱚᱥᱴᱚ ᱫᱚ᱾ ᱟᱞᱮ ᱦᱚᱸ ᱚᱱᱠᱟ ᱛᱮᱜᱮ ᱞᱮ ᱛᱟᱦᱮᱸᱭᱮᱱᱟ᱾ ᱛᱟᱭᱚᱢ ᱫᱚᱥᱟᱨ ᱦᱤᱞᱳᱜ ᱫᱚᱞᱮ ᱪᱟᱞᱟᱣ ᱮᱱᱟ ᱤᱭᱟᱹ, ᱢᱩᱲᱩᱭ ᱠᱚᱪᱟ, ᱚᱱᱟ ᱪᱮᱫ ᱠᱚ ᱢᱮᱛᱟᱜᱼᱟ, ᱚᱱᱟ ᱵᱚᱰᱵᱤᱞ᱾ ᱚᱸᱰᱮ ᱞᱮ ᱪᱟᱞᱟᱣ ᱮᱱᱟ, ᱚᱸᱰᱮ ᱫᱚ ᱟᱹᱰᱤ ᱢᱟᱹᱱ ᱠᱚ ᱮᱢᱟᱫ ᱞᱮᱭᱟ, ᱡᱚᱢᱟᱜ ᱧᱩᱣᱟᱜ ᱡᱚᱛᱚ ᱜᱮ ᱚᱸᱰᱮ ᱫᱚ᱾ ᱠᱤᱪᱷᱩ ᱚᱱᱟ ᱮᱱᱮᱡ ᱥᱮᱨᱮᱧ ᱠᱟᱛᱮ ᱡᱚᱛᱚ ᱞᱮ ᱵᱩᱡᱷᱟᱹᱣ ᱵᱟᱲᱟᱣᱟᱫ ᱠᱚᱣᱟ᱾ ᱚᱱᱠᱟᱛᱮ ᱛᱟᱭᱚᱢ ᱵᱟᱱᱴᱟ ᱥᱮᱫ ᱛᱮ ᱟᱨᱦᱚᱸ ᱞᱮ ᱨᱩᱣᱟᱹᱲ ᱮᱱᱟ᱾ ᱨᱩᱣᱟᱹᱲ ᱦᱮᱡ ᱠᱟᱛᱮ ᱠᱤᱪᱷᱩ ᱫᱤᱱ ᱞᱮ ᱛᱟᱦᱮᱸᱭᱮᱱᱟ᱾ ᱛᱟᱦᱮᱸ ᱠᱟᱛᱮ ᱜᱩᱨᱩ ᱜᱚᱢᱠᱮ ᱢᱮᱱᱟ, ᱱᱚᱣᱟ ᱠᱚᱨᱮ ᱢᱟ ᱱᱚᱝᱠᱟ ᱵᱚ ᱫᱟᱬᱟ ᱵᱟᱲᱟ ᱠᱮᱜᱼᱟ, ᱛᱚᱵᱮ ᱱᱤᱛᱚᱜ ᱫᱚ ᱦᱟᱱᱮ ᱡᱷᱟᱲᱠᱷᱚᱸᱰ ᱥᱮᱫ ᱯᱟᱹᱨᱤ ᱵᱚ ᱥᱮᱱ ᱞᱮᱱ ᱜᱮᱭᱟ᱾ ᱛᱟᱭᱚᱢ ᱩᱱ ᱡᱚᱦᱚᱜ ᱢᱟ ᱱᱟᱜ ᱵᱤᱦᱟᱨ᱾ ᱦᱳᱭ, ᱩᱱ ᱡᱚᱦᱚᱜ ᱫᱚ ᱛᱟᱦᱮᱸ ᱠᱟᱱᱟ ᱵᱤᱦᱟᱨ, 11/7/57᱾ 57 ᱛᱟᱦᱮᱸ ᱠᱟᱱᱟ ᱥᱮ? 57 ᱢᱮᱱ ᱠᱮᱫ ᱫᱚ᱾ 62, 63᱾ ᱟᱨ 11/7/63᱾ ᱟᱪᱪᱷᱟ, ᱦᱮᱸ᱾ ᱤᱱᱟᱹ ᱦᱤᱞᱳᱜ ᱛᱟᱭᱚᱢ ᱞᱮ ᱢᱮᱱᱟ, ᱫᱮᱞᱟ ᱵᱚᱱ ᱪᱟᱞᱟᱜ ᱟᱵᱚ ᱡᱷᱟᱲᱠᱷᱚᱸᱰ᱾ ᱱᱤᱛᱚᱜ ᱱᱟᱜ ᱡᱟᱦᱟᱸ ᱡᱷᱟᱲᱠᱷᱚᱸᱰ ᱠᱟᱱᱟ, ᱢᱟᱲᱟᱝ ᱛᱟᱦᱮᱸ ᱠᱟᱱᱟ ᱵᱤᱦᱟᱨ᱾ ᱛᱟᱭᱚᱢ ᱫᱚᱞᱮ ᱪᱟᱞᱟᱣ ᱮᱱᱟ ᱵᱤᱦᱟᱨ᱾ ᱤᱱᱟᱹ ᱦᱤᱞᱳᱜ ᱞᱮ ᱪᱟᱞᱟᱣ ᱮᱱᱟ, ᱟᱫᱚ 11 ᱛᱟᱹᱨᱤᱠᱷ ᱞᱮ ᱪᱟᱞᱟᱣ ᱮᱱᱟ ᱴᱨᱮᱱ ᱛᱮ, ᱠᱚᱨᱚᱱᱰᱤ, ᱟᱡᱟᱜ ᱚᱲᱟᱜ᱾ ᱟᱡᱟᱜ ᱚᱲᱟᱜ ᱨᱮ ᱢᱤᱫ ᱫᱤᱱ ᱞᱮ ᱛᱟᱦᱮᱸᱭᱮᱱᱟ᱾ ᱟᱡᱟᱜ ᱚᱲᱟᱜ ᱨᱮ ᱛᱟᱦᱮᱸ ᱠᱟᱛᱮ ᱛᱟᱭᱚᱢ ᱫᱚᱞᱮ ᱪᱟᱞᱟᱣ ᱮᱱᱟ ᱫᱚᱥᱟᱨ ᱦᱤᱞᱳᱜ ᱫᱚ ᱵᱟᱜᱽᱵᱮᱲᱟ᱾ ᱵᱟᱜᱽᱵᱮᱲᱟ ᱨᱮ ᱚᱱᱠᱟ ᱜᱮ ᱪᱤᱛᱟᱹᱨ ᱠᱟᱛᱮ ᱚᱸᱰᱮ ᱦᱚᱲ ᱠᱚᱞᱮ ᱵᱩᱡᱷᱟᱹᱣᱟᱫ ᱠᱚᱣᱟ᱾ ᱦᱚᱲ ᱠᱚ ᱵᱩᱡᱷᱟᱹᱣ ᱵᱟᱲᱟ ᱠᱟᱛᱮ ᱤᱱᱟᱹ ᱧᱤᱫᱟᱹ ᱫᱚ ᱚᱸᱰᱮ ᱞᱮ ᱛᱟᱦᱮᱸᱭᱮᱱᱟ᱾ ᱵᱮᱥ ᱜᱮ ᱢᱟᱹᱱ ᱵᱮᱵᱷᱟᱨ ᱦᱚᱸᱠᱚ ᱮᱢᱟᱫ ᱞᱮᱭᱟ, ᱜᱩᱨᱩ ᱜᱚᱢᱠᱮ ᱵᱮᱥ ᱜᱮᱠᱚ ᱫᱟᱨᱟᱢ ᱫᱟᱜ ᱠᱮᱫᱮᱭᱟ᱾ ᱫᱚᱥᱟᱨ ᱦᱤᱞᱳᱜ ᱞᱮ ᱪᱟᱞᱟᱣ ᱮᱱᱟ ᱨᱟᱱᱤᱰᱤ᱾ ᱨᱟᱱᱤᱰᱤ ᱨᱮᱦᱚᱸ ᱚᱱᱠᱟ ᱜᱮᱠᱚ ᱫᱟᱨᱟᱢ ᱫᱟᱜ ᱠᱮᱫᱮᱭᱟ ᱜᱩᱨᱩ ᱜᱚᱢᱠᱮ, ᱟᱨ ᱡᱚᱛᱚ ᱜᱮ ᱢᱟᱹᱱ ᱵᱮᱵᱷᱟᱨ ᱠᱚ ᱮᱢᱟᱫᱮᱭᱟ᱾ ᱛᱟᱭᱚᱢ ᱫᱚᱥᱟᱨ ᱦᱤᱞᱳᱜ ᱫᱚᱞᱮ ᱪᱟᱞᱟᱣ ᱮᱱᱟ ᱡᱟᱢᱡᱚᱲᱟ, ᱟᱡᱟᱜ ᱱᱟᱹᱭᱦᱟᱹᱨ ᱟᱹᱛᱩ, ᱜᱩᱨᱩ ᱜᱚᱢᱠᱮᱭᱟᱜ ᱱᱟᱹᱭᱦᱟᱹᱨ᱾ ᱚᱸᱰᱮ ᱦᱚᱸ ᱚᱱᱠᱟ ᱜᱮ ᱫᱟᱨᱟᱢ ᱫᱟᱜ ᱦᱩᱭᱮᱱᱟ᱾ ᱚᱱᱠᱟ ᱜᱮ ᱫᱤᱱ ᱵᱮᱲᱟ ᱫᱚᱞᱮ ᱛᱟᱦᱮᱱᱟ, ᱫᱤᱱ ᱵᱮᱲᱟ ᱫᱟᱠᱟᱭᱟᱞᱮ, ᱩᱛᱩᱭᱟᱞᱮ, ᱡᱚᱢᱟᱞᱮ᱾ ᱟᱹᱭᱩᱵ ᱡᱚᱦᱚᱜ ᱫᱚ ᱜᱩᱨᱩ ᱜᱚᱢᱠᱮ ᱪᱤᱛᱟᱹᱨᱟᱭ, ᱪᱤᱛᱟᱹᱨ ᱠᱟᱛᱮ ᱚᱱᱟ ᱪᱮᱫ ᱮ ᱪᱤᱛᱟᱹᱨ ᱟᱠᱟᱫ, ᱚᱱᱟ ᱥᱮᱨᱮᱧ ᱨᱮᱭᱟᱜ ᱚᱨᱛᱷᱚ ᱞᱮ ᱵᱩᱡᱷᱟᱹᱣ ᱟᱠᱚᱣᱟ᱾ ᱟᱨ ᱡᱚᱛᱚ ᱦᱚᱲ ᱠᱚ ᱡᱟᱣᱨᱟ ᱟᱹᱜᱩ ᱠᱚᱣᱟ, ᱟᱹᱛᱩ ᱡᱟᱠ ᱦᱚᱲ, ᱚᱸᱰᱮ ᱚᱱᱟ ᱞᱮ ᱵᱩᱡᱷᱟᱹᱣ ᱟᱠᱚᱣᱟ᱾ ᱚᱱᱠᱟᱛᱮ ᱚᱸᱰᱮ ᱠᱷᱚᱱ ᱟᱨ ᱫᱚᱥᱟᱨ ᱫᱚᱞᱮ ᱪᱟᱞᱟᱣ ᱮᱱᱟ ᱪᱟᱞᱟᱣ ᱮᱱᱟᱞᱮ ᱵᱚᱲᱤᱭᱟᱥᱮ᱾ ᱵᱚᱲᱤᱭᱟᱥᱮ ᱨᱮᱦᱚᱸ ᱚᱱᱠᱟ ᱜᱮ᱾ ᱚᱸᱰᱮ ᱠᱷᱚᱱ ᱞᱮ ᱯᱟᱨᱚᱢ ᱤᱫᱤᱭᱮᱱᱟ ᱵᱟᱸᱫᱚ᱾ ᱵᱟᱸᱫᱚ ᱠᱷᱚᱱ ᱛᱮ ᱜᱳᱵᱤᱱᱯᱩᱨ᱾ ᱜᱳᱵᱤᱱᱯᱩᱨ ᱠᱷᱚᱱ ᱟᱨᱦᱚᱸ ᱞᱮ ᱨᱩᱣᱟᱹᱲ ᱮᱱᱟ ᱦᱚᱲᱫᱤ ᱯᱩᱠᱩᱨ᱾ ᱦᱚᱲᱫᱤ ᱯᱩᱠᱩᱨ ᱠᱷᱚᱱ ᱫᱚ ᱴᱟᱴᱟ᱾ ᱢᱮᱱᱫᱚ ᱜᱚᱴᱟ ᱢᱟᱱᱮ ᱯᱩᱨᱟᱹ ᱯᱚᱱᱚᱛ, ᱢᱮᱱᱫᱚ ᱱᱚᱣᱟ ᱫᱤᱥᱚᱢ, ᱩᱱ ᱡᱚᱦᱚᱜ ᱠᱤᱧᱡᱷᱤᱨ ᱵᱷᱚᱸᱡᱽ, ᱵᱤᱦᱟᱨ, ᱳᱭᱮᱥᱴ ᱵᱮᱝᱜᱚᱞ, ᱟᱥᱟᱢ, ᱜᱚᱴᱟ ᱯᱟᱲᱟ ᱜᱮ ᱱᱚᱝᱠᱟ ᱯᱮ ᱥᱟᱸᱜᱷᱟᱨ ᱞᱮᱫ ᱛᱟᱦᱮᱸᱫ᱾ ᱟᱫᱚ ᱫᱟᱜ ᱛᱮᱛᱟᱝ ᱫᱟᱠᱟ ᱨᱮᱸᱜᱮᱡ ᱠᱚᱫᱚ ᱪᱮᱫ ᱞᱮᱠᱟ ᱯᱮ ᱢᱮᱴᱟᱣ ᱛᱟᱦᱮᱸᱫ? ᱫᱟᱜ ᱛᱮᱛᱟᱝ ᱫᱟᱠᱟ ᱨᱮᱸᱜᱮᱡ ᱠᱚᱫᱚ ᱟᱹᱰᱤ ᱵᱮᱥ ᱜᱮ᱾ ᱡᱟᱦᱟᱸ ᱟᱹᱛᱩ ᱨᱮᱞᱮ ᱥᱮᱴᱮᱨᱚᱜ, ᱚᱱᱟ ᱟᱹᱛᱩ ᱢᱟᱹᱡᱷᱤ ᱢᱟᱲᱟᱝ ᱠᱚ ᱞᱟᱹᱭᱟ, ᱢᱟᱹᱡᱷᱤ ᱡᱟᱣᱨᱟ ᱠᱚᱣᱟ᱾ ᱢᱟᱹᱡᱷᱤ ᱚᱲᱟᱜ ᱨᱮᱜᱮ ᱩᱛᱩ ᱫᱟᱠᱟ ᱨᱮᱭᱟᱜ ᱫᱚ ᱵᱚᱱᱫᱳᱵᱚᱥᱛᱚ, ᱩᱱᱠᱩ ᱜᱮ ᱪᱟᱣᱞᱮ ᱦᱚᱸᱠᱚ ᱮᱢᱟ, ᱡᱚᱛᱚ ᱠᱚ᱾ ᱜᱩᱨᱩ ᱜᱚᱢᱠᱮ ᱫᱚ ᱪᱤᱞᱤᱭᱟᱜ ᱦᱚᱸ ᱵᱟᱭ ᱡᱚᱢ ᱫᱚ᱾ ᱛᱚᱵᱮ ᱫᱟᱠᱟ ᱩᱛᱩᱭᱟᱞᱮ, ᱡᱚᱢᱟᱞᱮ, ᱟᱹᱰᱤ ᱢᱟᱹᱱ ᱵᱮᱵᱚᱦᱟᱨ ᱜᱮᱠᱚ ᱮᱢ ᱞᱮᱭᱟ ᱟᱨ ᱡᱚᱛᱚᱣᱟᱜ ᱠᱚ ᱥᱟᱯᱞᱟᱭ ᱟᱞᱮ ᱠᱟᱱ ᱛᱟᱦᱮᱸᱫ᱾ ᱴᱷᱤᱠ ᱜᱮᱭᱟ ᱟᱭᱳ, ᱟᱹᱰᱤ ᱟᱹᱰᱤ ᱥᱟᱨᱦᱟᱣ᱾ ᱟᱫᱚ ᱟᱹᱵᱤᱱᱟᱜ ᱩᱭᱦᱟᱹᱨ ᱛᱮ ᱢᱟᱹᱱ ᱵᱮᱵᱚᱦᱟᱨ ᱢᱟ ᱟᱹᱰᱤ ᱜᱟᱱ ᱟᱹᱛᱩ ᱠᱚᱨᱮ ᱯᱮ ᱧᱟᱢ ᱟᱠᱟᱫ ᱜᱮᱭᱟ, ᱟᱹᱰᱤ ᱜᱟᱱ ᱟᱹᱛᱩ ᱨᱮ ᱨᱚᱲ ᱯᱚᱥᱲᱟ ᱢᱟᱜᱟᱞ ᱦᱚᱸᱯᱮ ᱧᱟᱢ ᱟᱠᱟᱫ ᱜᱮᱭᱟ᱾ ᱚᱱᱠᱟ ᱡᱩᱫᱤ ᱟᱹᱵᱤᱱᱟᱜ ᱩᱱ ᱵᱮᱲᱟ ᱨᱮᱱᱟᱝ ᱡᱤᱭᱚᱱ ᱨᱮ ᱚᱞᱪᱤᱠᱤ ᱪᱷᱟᱨᱟᱣ ᱵᱮᱲᱟ ᱨᱮ ᱪᱮᱫ ᱚᱱᱠᱟ ᱟᱱᱟᱴ ᱟᱯᱮ ᱛᱟᱞᱟᱨᱮ ᱥᱟᱢᱱᱟ ᱟᱠᱟᱱᱟ, ᱡᱟᱦᱟᱸ ᱡᱮ ᱡᱤᱣᱤ ᱨᱮ ᱵᱟᱝ ᱦᱤᱲᱤᱧᱚᱜ ᱞᱮᱠᱟᱱᱟᱜ, ᱚᱱᱠᱟᱱᱟᱜ ᱡᱩᱫᱤ ᱵᱤᱱ ᱩᱭᱦᱟᱹᱨ ᱫᱚᱦᱚ ᱟᱠᱟᱫ ᱠᱷᱟᱱ ᱞᱟᱹᱭ ᱟᱵᱚᱱ ᱵᱤᱱ᱾ ᱚᱱᱠᱟ ᱢᱟ ᱪᱮᱫ ᱦᱚᱸ ᱵᱟᱭ ᱪᱤᱠᱟ ᱟᱠᱟᱱᱟ᱾ ᱮᱱ ᱤᱱᱟᱹ ᱴᱷᱮᱸᱜᱟ ᱠᱚᱜᱮ, ᱤᱱᱟᱹᱜᱮ ᱵᱟᱝ ᱤᱬᱤᱡᱚᱜᱼᱟ ᱱᱚᱣᱟ ᱫᱤᱥᱚᱢ ᱨᱮᱜᱮ, ᱦᱟᱱᱟ ᱫᱤᱥᱚᱢ ᱨᱮᱫᱚ ᱴᱷᱤᱠ ᱜᱮᱭᱟ᱾ ᱟᱵᱚ ᱵᱷᱚᱸᱡᱽ ᱫᱤᱥᱚᱢ ᱨᱮᱠᱚ ᱴᱷᱮᱸᱜᱟ ᱯᱮ ᱛᱟᱦᱮᱸᱫ᱾ ᱦᱚᱸ, ᱱᱚᱣᱟ ᱵᱟᱵᱚᱱᱦᱟᱹᱴᱤ ᱨᱮ᱾ ᱟᱪᱪᱷᱟ᱾ ᱢᱟᱱᱮ ᱡᱟᱦᱟᱸ ᱩᱱᱟᱹᱜ ᱢᱟᱨᱟᱝ ᱟᱵᱚ ᱡᱟᱹᱛᱤ ᱢᱟᱨᱥᱟᱞ ᱨᱮᱱᱟᱜ ᱪᱤᱠᱤ ᱴᱚᱞᱟ ᱴᱚᱞᱟ ᱯᱮ ᱥᱮᱱ ᱠᱟᱛᱮ ᱦᱚᱲ ᱯᱮ ᱵᱩᱡᱷᱟᱹᱣ ᱠᱚᱣᱟ, ᱩᱱᱠᱩ ᱟᱨᱦᱚᱸ ᱟᱯᱮ ᱴᱷᱮᱸᱜᱟ ᱠᱚ ᱫᱮᱠᱷᱟᱣ ᱨᱩᱣᱟᱹᱲ ᱟᱯᱮ ᱛᱟᱦᱮᱸᱫ᱾ ᱦᱚᱸ᱾ ᱱᱚᱣᱟ ᱢᱟ ᱟᱹᱰᱤ ᱦᱟᱦᱟᱲᱟ ᱠᱟᱛᱷᱟ ᱠᱟᱱᱟ᱾ ᱟᱪᱪᱷᱟ, ᱴᱷᱤᱠ ᱜᱮᱭᱟ ᱟᱭᱳ, ᱟᱹᱰᱤ ᱟᱹᱰᱤ ᱥᱟᱨᱦᱟᱣ, ᱟᱹᱰᱤ ᱜᱟᱱ ᱢᱟᱱᱮ ᱫᱟᱢ ᱟᱨ ᱜᱟᱵᱮ ᱟᱱᱟᱜ ᱠᱟᱛᱷᱟ ᱵᱤᱱ ᱞᱟᱹᱭ ᱟᱵᱚᱱ ᱠᱟᱱᱟ᱾ ᱟᱫᱚ ᱠᱟᱹᱡ ᱟᱹᱵᱤᱱ ᱴᱷᱮᱱ ᱱᱟᱥᱮᱱᱟᱜ ᱱᱮᱦᱚᱨ ᱞᱤᱧ ᱫᱚᱦᱚᱭᱟ, ᱡᱩᱫᱤ ᱟᱹᱵᱤᱱ ᱚᱱᱠᱟ ᱵᱤᱱ ᱩᱫᱩᱜ ᱟᱵᱚᱱ ᱠᱷᱟᱱ, ᱱᱚᱝᱠᱟ ᱦᱩᱱᱟᱹᱝ ᱵᱤᱱ ᱩᱭᱦᱟᱹᱨᱟ ᱡᱮ ᱛᱮᱦᱮᱧ ᱫᱚ ᱚᱱᱟ ᱫᱤᱱ ᱠᱟᱱᱟ, ᱩᱱ ᱵᱮᱲᱟ ᱨᱮᱱᱟᱝ ᱫᱤᱱ ᱨᱮ ᱢᱤᱱᱟᱹᱧᱟ, ᱟᱨ ᱛᱮᱦᱮᱧ ᱢᱤᱫᱴᱟᱝ ᱟᱹᱛᱩ ᱛᱮ ᱟᱞᱮ ᱜᱩᱨᱩ ᱜᱚᱢᱠᱮ ᱥᱟᱶ ᱞᱮ ᱦᱮᱡ ᱟᱠᱟᱱᱟ, ᱟᱨ ᱛᱮᱦᱮᱧ ᱱᱚᱰᱮᱱ ᱠᱚ ᱦᱚᱲ ᱱᱟᱦᱟᱜ ᱵᱩᱡᱷᱟᱹᱣᱮᱫ ᱠᱚᱣᱟᱞᱮ ᱚᱞᱪᱤᱠᱤ ᱤᱫᱤ ᱠᱟᱛᱮᱱ᱾ ᱚᱠᱟ ᱞᱮᱠᱟ ᱥᱴᱟᱭᱤᱞ ᱨᱮᱯᱮ ᱵᱩᱡᱷᱟᱹᱣ ᱠᱚ ᱛᱟᱦᱮᱸᱫ, ᱠᱷᱟᱴᱚ ᱛᱮ ᱡᱩᱫᱤ ᱵᱤᱱ ᱞᱟᱹᱭ ᱫᱟᱲᱮᱭᱟᱜ ᱠᱷᱟᱱ, ᱚᱱᱠᱟ ᱡᱟᱦᱟᱱᱟᱜ ᱚᱱᱠᱟ ᱜᱟᱱᱚᱜ ᱠᱷᱟᱱ ᱫᱚ᱾ ᱚᱱᱟ ᱢᱤᱫᱴᱟᱝ ᱟᱹᱛᱩ ᱨᱮ ᱨᱟᱜ ᱠᱟᱛᱷᱟᱧ ᱞᱟᱹᱭ ᱟᱹᱵᱤᱱ ᱠᱟᱱᱟ᱾ ᱦᱮᱸ᱾ ᱱᱚᱰᱮ ᱚᱞ ᱮᱱᱟ, ᱫᱟᱨᱮ ᱜᱩᱡᱩᱜ ᱠᱟᱱ ᱧᱮᱞᱛᱮ ᱢᱤᱨᱩ ᱪᱮᱬᱮ ᱨᱟᱜ ᱫᱟᱭᱱᱟ ᱫᱟᱭᱟ ᱜᱮ ᱦᱟᱹᱭᱟᱹ ᱜᱮ᱾ ᱦᱮᱸ᱾ ᱜᱩᱡᱩᱜ ᱠᱟᱱ ᱟᱵᱚᱣᱟᱜ ᱡᱟᱹᱛᱤ ᱫᱷᱚᱨᱚᱢ ᱫᱟᱨᱮ, ᱪᱮᱫᱟᱜ ᱵᱟᱵᱚ ᱨᱟᱜ ᱫᱟᱭᱱᱟ ᱟᱵᱚ ᱚᱱᱟ ᱧᱮᱞᱛᱮ? ᱚᱱᱟ ᱤᱫᱤ ᱠᱟᱛᱮ ᱱᱚᱜᱼᱚᱭ ᱧᱮᱞ ᱯᱮ, ᱫᱟᱨᱮ ᱜᱩᱡᱩᱜ ᱠᱟᱱᱟ, ᱫᱟᱨᱮ ᱨᱮ ᱪᱮᱬᱮ ᱱᱚᱰᱮ ᱛᱩᱠᱟᱹ ᱞᱮᱜᱼᱟᱭ, ᱚᱱᱟ ᱫᱟᱨᱮ ᱜᱩᱡᱩᱜ ᱠᱟᱱ ᱧᱮᱞᱛᱮ ᱢᱤᱨᱩ ᱪᱮᱬᱮ ᱪᱮᱫ ᱞᱮᱠᱟᱭ ᱨᱟᱜᱮᱜᱼᱟ, ᱫᱟᱨᱮ ᱜᱩᱡᱩᱜ ᱠᱟᱱ ᱧᱮᱞᱛᱮ ᱫᱟᱭᱟ ᱜᱮ ᱨᱟᱜᱮᱜᱼᱟᱭ᱾ ᱟᱨ ᱟᱵᱚᱣᱟᱜ ᱥᱟᱶᱛᱟ ᱡᱮ ᱜᱚᱡ ᱪᱟᱵᱟᱜ ᱠᱟᱱᱟ, ᱡᱟᱹᱛᱤ ᱫᱷᱚᱨᱚᱢ ᱥᱟᱶᱛᱟ ᱡᱚᱛᱚᱣᱟᱜ ᱟᱵᱚ ᱜᱚᱡ ᱪᱟᱵᱟᱜ ᱠᱟᱱᱟ, ᱪᱮᱫᱟᱜ ᱟᱵᱚ ᱚᱱᱟ ᱧᱮᱞᱛᱮ ᱵᱟᱵᱚ ᱨᱚᱲᱮᱜᱼᱟ, ᱵᱟᱵᱚ ᱨᱟᱜᱮᱜᱼᱟ, ᱪᱮᱫᱟᱜ ᱵᱟᱵᱚ ᱨᱚᱲᱮᱜᱼᱟ? ᱚᱱᱟ ᱜᱮᱞᱮ ᱢᱮᱛᱟᱜ ᱠᱟᱱᱟ᱾ ᱚᱱᱠᱟ ᱯᱮ ᱵᱩᱡᱷᱟᱹᱣ ᱠᱟᱫᱟ? ᱦᱮᱸ᱾ ᱴᱷᱤᱠ ᱜᱮᱭᱟ, ᱱᱟᱯᱟᱭ ᱠᱟᱛᱷᱟ ᱠᱟᱱ ᱜᱮᱭᱟ ᱟᱭᱳ᱾ ᱟᱫᱚ ᱱᱚᱜᱼᱚᱭ ᱢᱟᱥᱮ ᱟᱵᱚᱣᱟᱜ ᱪᱤᱠᱤ ᱟᱨ ᱯᱟᱹᱨᱥᱤ ᱪᱷᱟᱨᱟᱣ ᱯᱟᱥᱱᱟᱣ, ᱡᱟᱹᱛᱤ ᱫᱷᱚᱨᱚᱢ ᱨᱮᱱᱟᱝ ᱥᱟᱶᱦᱮᱫ ᱠᱚ ᱫᱩᱜ ᱫᱚᱦᱚ ᱞᱟᱹᱜᱤᱫ ᱟᱯᱮ ᱠᱚᱣᱟᱜ ᱮᱱᱮᱢ ᱫᱚ ᱟᱹᱰᱤ ᱛᱮᱫ ᱜᱮᱭᱟ, ᱦᱮᱸ ᱥᱮ᱾ ᱱᱚᱣᱟ ᱨᱮᱱᱟᱝ ᱛᱩᱞᱟᱹ ᱯᱟᱹᱭᱞᱟᱹ ᱞᱮᱠᱷᱟᱱ ᱵᱚᱱ ᱚᱠᱟ ᱥᱮᱫ ᱫᱚ ᱢᱩᱪᱟᱹᱫ ᱪᱮ ᱚᱠᱟᱨᱮ ᱮᱦᱚᱵ ᱪᱮᱫ ᱦᱚᱸ ᱵᱟᱵᱚᱱ ᱧᱟᱢ ᱫᱟᱲᱮᱭᱟᱜᱼᱟ᱾ ᱟᱯᱮᱭᱟᱜ ᱮᱱᱮᱢ ᱟᱹᱰᱤ ᱜᱮ ᱡᱩᱫᱟᱹ ᱜᱮᱭᱟ᱾ ᱢᱮᱱᱠᱷᱟᱱ ᱩᱱᱟᱹᱜ ᱢᱟᱨᱟᱝ ᱚᱱᱮ ᱢᱮᱱ ᱞᱮᱠᱟ ᱚᱠᱚᱭ ᱩᱱᱤ ᱟᱵᱚ ᱨᱟᱢᱚ ᱵᱟᱥᱠᱮ ᱜᱚᱢᱠᱮ ᱛᱤᱠᱤᱱ ᱵᱟᱨ ᱟᱱᱟ ᱨᱮᱱᱟᱜ ᱯᱟᱹᱨᱣᱟᱹ ᱧᱩ ᱠᱟᱛᱮᱱ ᱠᱤᱱ ᱛᱟᱦᱮᱸᱭᱮᱱᱟ, ᱟᱯᱮ ᱠᱚ ᱡᱚᱛᱚ ᱨᱮᱸᱜᱮᱡ ᱛᱮᱯᱮ ᱛᱟᱦᱮᱸᱭᱮᱱᱟ᱾ ᱟᱯᱮ ᱚᱱᱟ ᱦᱚᱸ ᱟᱵᱚᱣᱟᱜ ᱯᱟᱹᱨᱥᱤ ᱪᱷᱟᱨᱟᱣ ᱯᱟᱥᱱᱟᱣ ᱠᱟᱹᱢᱤ ᱨᱮ ᱢᱤᱫᱴᱟᱝ ᱡᱤᱣᱤ ᱠᱚ ᱨᱮᱸᱜᱮᱡ ᱨᱮ ᱫᱚᱦᱚ ᱠᱟᱛᱮᱱ ᱦᱚᱸ ᱢᱤᱫᱴᱟᱝ ᱡᱤᱫ ᱛᱟᱦᱮᱸ ᱠᱟᱛᱮᱱ ᱟᱵᱚᱣᱟᱜ ᱯᱟᱹᱨᱥᱤ ᱦᱚᱲ ᱛᱟᱞᱟ ᱨᱮᱯᱮ ᱯᱟᱥᱱᱟᱣᱮᱫᱼᱟ ᱟᱨ ᱦᱚᱲ ᱦᱚᱯᱚᱱ ᱯᱮ ᱵᱟᱰᱟᱭ ᱦᱚᱪᱚᱭᱮᱫ ᱠᱚᱣᱟ ᱡᱮ ᱥᱟᱱᱛᱟᱲ ᱡᱟᱹᱛᱤ ᱠᱚᱣᱟᱜ ᱢᱤᱫᱴᱟᱝ ᱯᱟᱹᱨᱥᱤ ᱪᱤᱠᱤ ᱫᱚ ᱛᱟᱠᱚ ᱱᱚᱣᱟ ᱚᱞ ᱪᱤᱠᱤ ᱠᱟᱱᱟ ᱢᱮᱱᱛᱮ᱾ ᱩᱱᱟᱹᱜ ᱢᱤᱫᱴᱟᱝ ᱡᱤᱣᱤ ᱛᱟᱯᱮ ᱡᱟᱦᱟᱱᱟᱜ ᱛᱟᱹᱱᱤᱡ ᱞᱮᱠᱟ ᱢᱟᱱᱥᱤᱠ ᱢᱮᱨᱚᱢ ᱞᱮᱠᱟ ᱯᱮ ᱫᱚᱦᱚ ᱠᱟᱜ ᱠᱟᱱ ᱛᱟᱦᱮᱱ᱾ ᱟᱫᱚ ᱩᱱᱟᱹᱜ ᱞᱟᱭᱤᱯᱷ ᱥᱴᱨᱟᱜᱚᱞ ᱠᱟᱛᱮᱱ ᱯᱮ ᱦᱮᱡ ᱟᱹᱜᱩᱭᱮᱱᱟ, ᱱᱚᱜᱼᱚᱭ ᱱᱤᱛᱚᱜ ᱫᱷᱟᱹᱨᱤᱡ ᱦᱚᱸ ᱟᱵᱚ ᱫᱷᱟᱹᱨᱛᱤ ᱯᱩᱨᱤ ᱨᱮ ᱢᱮᱱᱟᱜ ᱟᱠᱟᱫ ᱵᱚᱱᱟ᱾ ᱱᱚᱣᱟ ᱟᱹᱰᱤ ᱥᱟᱨᱦᱟᱣ ᱟᱨ ᱨᱟᱹᱥᱠᱟᱹ ᱨᱮᱱᱟᱜ ᱠᱟᱛᱷᱟ, ᱪᱟᱸᱫᱚ ᱵᱚᱸᱜᱟ ᱥᱟᱨᱦᱟᱣ ᱠᱟᱛᱷᱟ ᱠᱟᱱᱟ᱾ ᱛᱚ ᱛᱮᱦᱮᱧᱟᱜ ᱱᱚᱣᱟ ᱯᱤᱲᱦᱤ ᱨᱮ ᱱᱤᱛᱚᱜᱟᱜ ᱵᱮᱲᱟ ᱨᱮ ᱟᱵᱚᱨᱤᱱ ᱡᱟᱦᱟᱸ ᱜᱮ ᱥᱟᱶᱛᱟ ᱫᱩᱞᱟᱹᱲᱤᱭᱟᱹ ᱠᱚ, ᱡᱟᱦᱟᱸ ᱜᱮ ᱥᱟᱶᱛᱟᱨᱤ ᱥᱚᱝᱜᱚᱴᱷᱚᱱ ᱦᱩᱭᱮᱱ, ᱨᱟᱡᱽᱟᱹᱨᱤ ᱥᱚᱝᱜᱚᱴᱷᱚᱱ ᱦᱩᱭᱮᱱ ᱯᱟᱦᱴᱟ ᱥᱮᱱ ᱠᱷᱚᱱ ᱡᱮ ᱛᱮᱦᱮᱧ ᱜᱩᱨᱩ ᱜᱚᱢᱠᱮ ᱯᱟᱴ ᱪᱮᱞᱟ ᱦᱤᱥᱟᱹᱵ ᱛᱮ ᱡᱮ ᱥᱟᱱᱛᱟᱲ ᱯᱟᱹᱨᱥᱤ ᱪᱷᱟᱨᱟᱣᱤᱭᱟᱹ ᱦᱤᱥᱟᱹᱵ ᱯᱟᱦᱴᱟ ᱥᱮᱱ ᱠᱷᱚᱱ ᱟᱹᱵᱤᱱ ᱫᱚ ᱚᱱᱠᱟ ᱡᱟᱦᱟᱱᱟᱜ ᱢᱟᱹᱱ ᱥᱟᱠᱟᱢ ᱟᱨ ᱢᱟᱹᱱ ᱥᱟᱨᱦᱟᱣ ᱠᱚᱫᱚ ᱠᱚ ᱪᱟᱞ ᱟᱠᱟᱣᱟᱫ ᱵᱤᱱᱟ ᱪᱮ ᱵᱟᱝᱜᱮ? ᱤᱧ ᱫᱚ ᱛᱤᱥ ᱦᱚᱸ ᱵᱟᱠᱚ ᱮᱢ ᱟᱠᱟᱣᱟᱫᱤᱧᱟ᱾ ᱜᱩᱨᱩ ᱜᱚᱢᱠᱮ ᱡᱟᱦᱟᱸ ᱜᱚᱲᱦᱚᱱ ᱟᱠᱟᱫᱼᱟᱭ, ᱡᱟᱦᱟᱸᱭ ᱛᱤᱸᱜᱩ ᱨᱟᱠᱟᱵ ᱟᱠᱟᱫᱼᱟ, ᱟᱥᱮᱠᱟ ᱯᱟᱦᱴᱟ ᱥᱮᱱ ᱠᱷᱚᱱ ᱩᱱᱠᱩᱣᱟᱜ ᱢᱮᱫ ᱱᱚᱡᱚᱨ ᱨᱮ ᱟᱹᱵᱤᱱ ᱞᱟᱹᱜᱤᱫ ᱛᱮ ᱪᱮᱫ ᱞᱮᱠᱟ ᱛᱟᱠᱚ ᱢᱮᱱᱟᱜᱼᱟ? ᱪᱮᱫ ᱠᱚ ᱢᱟᱹᱱ ᱥᱟᱨᱦᱟᱣ ᱡᱟᱦᱟᱱᱟᱜ? ᱚᱱᱠᱟ ᱥᱟᱨᱦᱟᱣ ᱠᱚᱫᱚ ᱵᱟᱹᱱᱩᱜ ᱟᱱᱟ᱾ ᱢᱟᱹᱱ ᱥᱟᱠᱟᱢ ᱦᱚᱸ ᱵᱟᱠᱚ ᱪᱟᱞ ᱟᱠᱟᱣᱟᱫ ᱵᱤᱱᱟ? ᱵᱟᱝ᱾ ᱢᱮᱱᱠᱷᱟᱱ ᱟᱥᱮᱠᱟ ᱨᱮᱫᱚ ᱤᱧ ᱫᱚ ᱥᱮᱫᱟᱭ ᱠᱷᱚᱱ ᱢᱮᱢᱵᱟᱨ ᱢᱤᱱᱟᱹᱧᱟ, ᱞᱟᱭᱤᱯᱷ ᱢᱮᱢᱵᱟᱨ ᱢᱤᱱᱟᱹᱧᱟ, ᱟᱨ ᱱᱤᱛ ᱦᱚᱸ ᱢᱮᱢᱵᱟᱨ ᱢᱤᱱᱟᱹᱧ ᱜᱮᱭᱟ᱾ ᱢᱮᱱᱠᱷᱟᱱ ᱚᱱᱠᱟ ᱡᱟᱦᱟᱱᱟᱜ ᱢᱟᱹᱱ ᱥᱟᱨᱦᱟᱣ ᱞᱮᱠᱟᱛᱮ ᱥᱟᱨᱦᱟᱣ ᱫᱚ ᱵᱟᱹᱧ ᱧᱟᱢ ᱟᱠᱟᱫ ᱛᱤᱥ ᱦᱚᱸ᱾ ᱵᱟᱠᱷᱟᱱ ᱟᱯᱮ ᱫᱚ ᱢᱮᱱ ᱞᱮᱠᱷᱟᱱ ᱜᱩᱨᱩ ᱜᱚᱢᱠᱮ ᱯᱚᱱᱰᱤᱛ ᱢᱩᱨᱢᱩ ᱥᱟᱞᱟᱜ ᱢᱤᱫ ᱛᱮᱯᱮ ᱫᱟᱬᱟ ᱟᱠᱟᱜᱼᱟ, ᱢᱤᱫᱴᱟᱝ ᱯᱟᱹᱨᱥᱤ ᱯᱮ ᱵᱟᱧᱪᱟᱣ ᱟᱠᱟᱜᱼᱟ᱾ ᱟᱯᱮ ᱫᱚ ᱩᱱᱠᱩ ᱦᱚᱲ ᱠᱟᱱᱟ ᱯᱮ ᱡᱟᱦᱟᱸ ᱛᱮᱦᱮᱧᱟᱜ ᱯᱟᱹᱨᱥᱤ ᱡᱟᱦᱟᱸ ᱧᱮᱞᱚᱜ ᱠᱟᱱᱟ, ᱟᱯᱮ ᱠᱚᱣᱟᱜ ᱫᱟᱲᱮ ᱛᱮ ᱧᱮᱞᱚᱜ ᱠᱟᱱᱟ, ᱟᱯᱮ ᱠᱚᱣᱟᱜ ᱟᱫᱚᱨᱥᱚ ᱛᱮ ᱛᱮᱦᱮᱧ ᱥᱟᱱᱛᱟᱲ ᱡᱟᱹᱛᱤ ᱛᱟᱲᱟᱢ ᱞᱟᱹᱠᱛᱤ, ᱟᱯᱮ ᱠᱚᱣᱟᱜ ᱟᱫᱚᱨᱥᱚ ᱛᱮ ᱛᱮᱦᱮᱧ ᱟᱵᱚᱣᱟᱜ ᱥᱟᱱᱛᱟᱲ ᱡᱟᱹᱛᱤ ᱨᱮᱱᱟᱜ ᱚᱱᱩᱥᱴᱷᱟᱱ, ᱟᱥᱮᱠᱟ ᱞᱮᱠᱟᱱ ᱢᱟᱨᱟᱝ ᱢᱟᱨᱟᱝ ᱚᱱᱩᱥᱴᱷᱟᱱ ᱫᱚ ᱟᱯᱮᱭᱟᱜ ᱟᱫᱚᱨᱥᱚ ᱛᱮ ᱪᱟᱞᱟᱜ ᱫᱚᱨᱠᱟᱨ᱾ ᱢᱮᱱᱠᱷᱟᱱ ᱚᱱᱠᱟᱱ ᱵᱮᱲᱟ ᱨᱮ ᱛᱮᱦᱮᱧ ᱟᱯᱮ ᱠᱚ ᱵᱟᱝ ᱠᱚ ᱩᱨᱩᱢᱮᱫ ᱯᱮᱭᱟ, ᱟᱵᱚᱨᱮᱱ ᱱᱮᱛᱟ ᱠᱚ, ᱢᱚᱱᱛᱨᱤ ᱠᱚ ᱫᱚᱠᱚ ᱦᱤᱨᱤ ᱵᱟᱲᱟ ᱢᱮᱭᱟ ᱪᱮ ᱵᱟᱝᱟ? ᱱᱮᱛᱟ ᱠᱚᱢᱟ ᱚᱠᱚᱭ ᱦᱚᱸ ᱵᱟᱠᱚ ᱦᱮᱡ ᱵᱟᱲᱟ ᱟᱠᱟᱱᱟ᱾ ᱟᱪᱪᱷᱟ, ᱟᱹᱰᱤ ᱦᱟᱦᱟᱲᱟ ᱨᱮᱱᱟᱜ ᱠᱟᱛᱷᱟ ᱠᱟᱱᱟ᱾ ᱛᱮᱦᱮᱧ ᱟᱵᱚ ᱚᱯᱩᱨᱱᱟ ᱟᱭᱳ ᱛᱤᱠᱤᱱ ᱴᱷᱮᱱ ᱠᱷᱚᱱ ᱡᱟᱦᱟᱸ ᱠᱟᱛᱷᱟ ᱟᱸᱡᱚᱢᱚᱜ ᱠᱟᱱᱟ, ᱯᱟᱹᱨᱥᱤ ᱪᱷᱟᱨᱟᱣ ᱨᱮ ᱟᱹᱠᱤᱱᱟᱜ ᱥᱟᱨᱟ ᱡᱤᱭᱚᱱ ᱠᱤᱱ ᱠᱷᱟᱸᱰᱟᱣ ᱟᱠᱟᱫ ᱵᱮᱲᱟ ᱨᱮ ᱛᱮᱦᱮᱧ ᱢᱤᱫᱴᱟᱝ ᱢᱩᱪᱟᱹᱫ ᱥᱚᱢᱚᱭ ᱨᱮ ᱥᱟᱶᱛᱟ ᱱᱩᱠᱤᱱ ᱢᱟᱹᱱ ᱥᱟᱨᱦᱟᱣ ᱵᱟᱭ ᱪᱟᱞ ᱟᱹᱠᱤᱱ ᱠᱟᱱᱟ, ᱱᱩᱠᱤᱱ ᱵᱟᱭ ᱵᱮᱸᱜᱮᱫ ᱟᱠᱟᱫ ᱠᱤᱱᱟ᱾ ᱱᱚᱣᱟ ᱫᱚ ᱟᱹᱰᱤ ᱫᱩᱠ ᱨᱮᱱᱟᱜ ᱠᱟᱛᱷᱟ ᱠᱟᱱᱟ ᱟᱵᱚ ᱥᱟᱱᱛᱟᱲ ᱡᱟᱹᱛᱤ ᱞᱟᱹᱜᱤᱫ ᱛᱮ᱾ ᱟᱫᱚ ᱟᱵᱚᱨᱮ ᱡᱟᱦᱟᱸ ᱜᱮ ᱥᱟᱨᱱᱟ ᱢᱤᱰᱤᱭᱟ ᱵᱚᱱ ᱧᱮᱞᱮᱫ, ᱡᱟᱦᱟᱸ ᱛᱤᱱᱟᱹᱜ ᱜᱮ ᱟᱵᱚ ᱥᱟᱶᱛᱟ ᱫᱩᱞᱟᱹᱲᱤᱭᱟᱹ ᱠᱚ ᱱᱚᱣᱟ ᱠᱚ ᱤᱫᱤ ᱠᱟᱛᱮ ᱵᱷᱟᱹᱵᱤ ᱪᱤᱱᱛᱤ ᱟᱹᱰᱤ ᱛᱮᱫ ᱜᱮ ᱞᱟᱹᱠᱛᱤ ᱢᱮᱱᱟᱜᱼᱟ᱾ ᱟᱨ ᱵᱟᱝᱠᱷᱟᱱ ᱱᱚᱝᱠᱟᱜ ᱠᱟᱱᱟ, ᱡᱟᱦᱟᱸᱭ ᱫᱟᱨᱮ ᱨᱚᱦᱚᱭᱟᱫ ᱵᱚᱱᱟ, ᱩᱱᱤ ᱛᱮᱦᱮᱧ ᱵᱟᱝ ᱯᱩᱪᱷᱟᱹᱣ ᱠᱟᱛᱮ ᱠᱷᱟᱹᱞᱤ ᱚᱱᱟ ᱫᱟᱨᱮ ᱨᱮᱱᱟᱝ ᱡᱚ ᱡᱚᱢ ᱜᱮᱵᱚᱱ ᱦᱚᱨᱚᱵᱚᱨᱚᱜ ᱠᱟᱱ ᱞᱮᱠᱟᱱ ᱠᱟᱛᱷᱟ ᱠᱟᱱᱟ᱾ ᱟᱫᱚ ᱛᱮᱦᱮᱧ ᱦᱚᱸ ᱱᱚᱜᱼᱚᱭ ᱟᱞᱮ ᱥᱟᱨᱱᱟ ᱢᱤᱰᱤᱭᱟ ᱟᱹᱵᱤᱱ ᱞᱮ ᱦᱮᱡ ᱧᱟᱢ ᱠᱮᱫ ᱵᱤᱱᱟ, ᱟᱨ ᱟᱯᱮ ᱩᱱ ᱵᱮᱲᱟ ᱨᱮᱱᱟᱝ ᱪᱮᱫ ᱞᱮᱠᱟ ᱪᱤᱠᱤ ᱠᱚ ᱯᱮ, ᱯᱟᱹᱨᱥᱤ ᱠᱚᱯᱮ ᱪᱷᱟᱨᱟᱣᱮᱫ ᱛᱟᱦᱮᱸᱫ, ᱱᱚᱣᱟ ᱠᱚ ᱤᱫᱤ ᱠᱟᱛᱮ ᱠᱟᱛᱷᱟ ᱟᱹᱵᱤᱱ ᱴᱷᱮᱱ ᱠᱷᱚᱱ ᱞᱮ ᱵᱟᱰᱟᱭ ᱤᱫᱤᱭᱮᱫᱼᱟ᱾ ᱛᱚ ᱟᱹᱵᱤᱱ ᱛᱮᱦᱮᱧ ᱱᱚᱣᱟ ᱥᱟᱨᱱᱟ ᱢᱤᱰᱤᱭᱟ ᱫᱟᱨᱟᱭ ᱛᱮ ᱫᱤᱥᱚᱢ ᱦᱚᱲ ᱠᱚ ᱚᱱᱠᱟ ᱡᱟᱦᱟᱱᱟᱜ ᱪᱮᱫ ᱥᱟᱸᱫᱮᱥ ᱠᱚ ᱮᱢ ᱥᱟᱱᱟ ᱵᱤᱱᱟ, ᱡᱮ ᱱᱤᱛᱚᱜᱟᱜ ᱵᱮᱲᱟ ᱨᱮ ᱚᱠᱟ ᱞᱮᱠᱟᱱ ᱦᱚᱨ ᱰᱟᱦᱟᱨ ᱪᱮᱫ ᱞᱮᱠᱟᱱᱟᱜ ᱛᱮᱠᱚ ᱛᱟᱲᱟᱢ ᱞᱮᱠᱷᱟᱱ ᱥᱟᱹᱨᱤᱜᱮ ᱟᱵᱚᱣᱟᱜ ᱥᱟᱶᱛᱟ ᱟᱨ ᱡᱟᱹᱛᱤ ᱫᱷᱚᱨᱚᱢ ᱠᱚ ᱜᱟᱯᱟ ᱢᱮᱭᱟᱝ ᱫᱤᱱ ᱨᱮ ᱟᱵᱚ ᱡᱤᱭᱟᱹᱲ ᱵᱚᱱ ᱫᱚᱦᱚ ᱫᱟᱲᱮᱭᱟᱜᱼᱟ? ᱡᱟᱦᱟᱱᱟᱜ ᱪᱮᱫ ᱥᱟᱸᱫᱮᱥ ᱮᱢ ᱥᱟᱱᱟ ᱵᱤᱱᱟ ᱫᱤᱥᱚᱢ ᱦᱚᱲ ᱠᱚ? ᱱᱤᱛᱚᱜᱟᱜ ᱥᱟᱸᱫᱮᱥ ᱛᱤᱧ ᱢᱮᱱᱮᱫᱼᱟ, ᱟᱵᱚ ᱫᱚ ᱟᱵᱚᱣᱟᱜ ᱚᱞ ᱛᱮᱵᱚ ᱚᱞᱚᱜ ᱢᱟ ᱟᱨ ᱡᱟᱹᱛᱤ ᱟᱨ ᱫᱷᱚᱨᱚᱢ ᱵᱚ ᱠᱮᱴᱮᱡ ᱢᱟ, ᱮᱱᱠᱷᱟᱱ ᱦᱚᱲ ᱞᱮᱠᱟ ᱵᱚ ᱛᱟᱦᱮᱱᱟ, ᱵᱟᱠᱷᱟᱱ ᱢᱩᱪᱟᱹᱫᱚᱜᱼᱟ᱾ ᱦᱮᱸ, ᱦᱮᱸ, ᱚᱱᱟ ᱢᱟ ᱱᱟᱯᱟᱭ ᱠᱟᱛᱷᱟ ᱠᱟᱱ ᱜᱮᱭᱟ᱾ ᱟᱪᱪᱷᱟ, ᱟᱵᱚ ᱱᱟᱜ ᱨᱟᱡᱽᱟᱹᱨᱤ ᱥᱚᱝᱜᱚᱴᱷᱚᱱ ᱪᱮ ᱥᱟᱶᱛᱟᱨᱤ ᱥᱚᱝᱜᱚᱴᱷᱚᱱ ᱯᱟᱦᱴᱟ ᱥᱮᱱ ᱠᱷᱚᱱ ᱢᱟ ᱟᱭᱳ ᱦᱚᱲ ᱛᱟᱹᱠᱤᱱ ᱢᱟ ᱪᱮᱫ ᱢᱟᱹᱱ ᱥᱟᱨᱦᱟᱣ ᱦᱚᱸ ᱵᱟᱹᱠᱤᱱ ᱧᱟᱢ ᱟᱠᱟᱫᱼᱟ᱾ ᱟᱫᱚ ᱫᱮᱞᱟ ᱠᱟᱹᱡ ᱟᱹᱠᱤᱱ ᱴᱷᱮᱱ ᱠᱷᱚᱱ ᱵᱚᱱ ᱠᱩᱞᱤ ᱥᱟᱰᱮ ᱠᱤᱱᱟ ᱡᱮ ᱯᱨᱚᱥᱟᱥᱚᱱ ᱯᱟᱦᱴᱟ ᱥᱮᱱ ᱠᱷᱚᱱ ᱫᱤᱥᱚᱢ ᱥᱟᱸᱜᱷᱟᱨᱤᱭᱟᱹ ᱵᱟᱝᱢᱟ ᱥᱟᱫᱷᱤᱱᱚᱛᱟ ᱥᱚᱝᱜᱨᱟᱢᱤ ᱞᱮᱠᱟ ᱛᱮᱫᱚ ᱡᱟᱦᱟᱱᱟᱜ ᱩᱱᱠᱤᱱ ᱧᱩᱛᱩᱢ ᱪᱷᱟᱹᱴᱭᱟᱹᱨ ᱠᱤᱱ ᱧᱟᱢ ᱟᱠᱟᱫ ᱪᱮ ᱵᱟᱝᱟ? ᱟᱫᱚ ᱭᱳ, ᱟᱹᱵᱤᱱ ᱫᱚ ᱥᱟᱫᱷᱤᱱᱚᱛᱟ ᱥᱚᱝᱜᱨᱟᱢᱤ ᱪᱮ ᱢᱤᱫᱴᱤᱡ ᱥᱚᱢᱟᱡᱽ ᱵᱟᱧᱪᱟᱣᱤᱡ ᱢᱤᱫᱴᱤᱡ ᱚᱝᱜᱚ ᱠᱟᱱᱟ ᱵᱤᱱ ᱢᱮᱱ ᱞᱮᱠᱷᱟᱱ ᱜᱟᱱᱚᱜᱼᱟ᱾ ᱥᱟᱶᱛᱟ ᱥᱟᱸᱜᱷᱟᱨᱤᱭᱟᱹ ᱞᱮᱠᱟᱛᱮ ᱡᱟᱦᱟᱱᱟᱜ ᱢᱟᱹᱱ ᱧᱩᱛᱩᱢ ᱪᱷᱟᱹᱴᱭᱟᱹᱨ ᱠᱚᱫᱚ ᱥᱚᱨᱠᱟᱨᱮ ᱮᱢ ᱟᱠᱟᱫ ᱵᱤᱱᱟ ᱪᱮ ᱵᱟᱝ? ᱵᱟᱝ, ᱵᱟᱝᱜᱮ᱾ ᱟᱹᱰᱤ ᱫᱩᱠ ᱨᱮᱱᱟᱜ ᱠᱟᱛᱷᱟ ᱠᱟᱱᱟ, ᱟᱭᱳ ᱦᱚᱲ ᱛᱟᱹᱠᱤᱱ ᱛᱮᱦᱮᱧ ᱟᱹᱰᱤ ᱜᱟᱱ ᱠᱷᱚᱱ ᱢᱟᱹᱱ ᱠᱷᱚᱱ ᱦᱚᱸ ᱥᱟᱦᱟ ᱢᱮᱱᱟᱜ ᱟᱠᱟᱫ ᱠᱤᱱᱟ᱾ ᱟᱨ ᱥᱚᱨᱠᱟᱨᱟᱜ ᱯᱨᱚᱥᱟᱥᱚᱱᱤᱠ ᱥᱛᱚᱨ ᱨᱮ ᱡᱟᱦᱟᱸ ᱡᱮ ᱵᱚᱱ ᱢᱮᱛᱟ ᱠᱚ ᱠᱟᱱᱟ ᱥᱟᱫᱷᱤᱱᱚᱛᱟ ᱥᱚᱝᱜᱨᱟᱢᱤ, ᱩᱱᱠᱩᱣᱟᱜ ᱢᱟᱹᱱ ᱧᱩᱛᱩᱢ ᱪᱷᱟᱹᱴᱭᱟᱹᱨ ᱨᱮᱦᱚᱸ ᱵᱟᱹᱱᱩᱜ ᱠᱤᱱᱟ᱾ ᱟᱨ ᱢᱮᱱᱠᱷᱟᱱ ᱱᱩᱠᱤᱱ ᱫᱚ ᱩᱱᱠᱤᱱ ᱦᱚᱲ ᱠᱟᱱᱟ ᱠᱤᱱ ᱡᱟᱦᱟᱸᱭ ᱫᱚ ᱚᱞ ᱪᱤᱠᱤ ᱨᱮᱱᱟᱜ ᱢᱤᱫᱴᱟᱝ ᱡᱟᱝ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱥᱟᱞᱟᱜ ᱢᱤᱫ ᱫᱷᱟᱣ ᱛᱮ ᱱᱚᱣᱟ ᱟᱵᱚ ᱥᱟᱱᱛᱟᱲ ᱡᱟᱹᱛᱤ ᱛᱟᱞᱟ ᱨᱮᱠᱚ ᱨᱚᱦᱚᱭ ᱦᱚᱴᱚ ᱞᱮᱫ ᱛᱟᱦᱮᱸᱫ᱾ ᱟᱫᱚ ᱴᱷᱤᱠ ᱜᱮᱭᱟ ᱭᱳ, ᱟᱫᱚ ᱢᱟ ᱟᱵᱚ ᱛᱮᱦᱮᱧ ᱱᱚᱜᱼᱚ ᱱᱚᱝᱠᱟ ᱵᱚᱱ ᱨᱚᱯᱚᱲ ᱠᱟᱱᱟ, ᱱᱚᱣᱟ ᱠᱚ ᱤᱫᱤ ᱠᱟᱛᱮᱱ ᱦᱮᱡ ᱧᱟᱢ ᱠᱮᱫ ᱵᱤᱱᱟᱞᱮ ᱟᱨ ᱟᱹᱵᱤᱱ ᱦᱚᱸ ᱟᱹᱰᱤ ᱫᱟᱢ ᱟᱨ ᱜᱟᱵᱮᱭᱟᱱᱟᱜ ᱠᱟᱛᱷᱟ ᱵᱤᱱ ᱟᱹᱲᱛᱤ ᱥᱚᱫᱚᱨᱟᱫ ᱵᱚᱱᱟ᱾ ᱚᱱᱟ ᱞᱟᱹᱜᱤᱫ ᱟᱞᱮ ᱥᱟᱨᱱᱟ ᱢᱤᱰᱤᱭᱟ ᱯᱟᱦᱴᱟ ᱥᱮᱱ ᱠᱷᱚᱱ ᱟᱹᱵᱤᱱ ᱟᱭᱢᱟ ᱥᱟᱭ ᱜᱮ ᱥᱟᱭ ᱥᱟᱨᱦᱟᱣ, ᱟᱹᱵᱤᱱᱟᱜ ᱫᱟᱢ ᱟᱨ ᱜᱚᱱᱚᱝ ᱟᱱᱟᱜ ᱵᱮᱣᱨᱟ ᱵᱤᱱ ᱪᱟᱞᱟᱫ ᱵᱚᱱᱟ᱾ ᱟᱨᱦᱚᱸ ᱡᱩᱫᱤ ᱱᱚᱝᱠᱟ ᱜᱮ ᱡᱟᱦᱟᱱᱟᱜ ᱞᱟᱹᱠᱛᱤ ᱯᱟᱲᱟᱜ ᱠᱷᱟᱱ ᱟᱹᱵᱤᱱ ᱟᱵᱚ ᱱᱩᱭ ᱥᱟᱨᱱᱟ ᱢᱤᱰᱤᱭᱟᱭ ᱦᱤᱨᱤ ᱵᱚᱱᱟ᱾ ᱟᱨ ᱟᱵᱚ ᱡᱟᱦᱟᱸ ᱜᱮᱵᱚᱱ ᱧᱮᱞᱮᱫ ᱵᱚᱱ, ᱟᱭᱳ ᱦᱚᱲ ᱛᱟᱹᱠᱤᱱᱟᱜ ᱯᱷᱩᱞ ᱮᱰᱨᱮᱥ ᱫᱚ ᱦᱩᱭᱩᱜ ᱠᱟᱱᱟ, ᱱᱤᱛᱚᱜ ᱢᱮᱱᱟᱜ ᱟᱠᱟᱫ ᱠᱤᱱᱟ ᱳᱰᱤᱥᱟ ᱯᱚᱱᱚᱛ ᱢᱚᱭᱩᱨᱵᱷᱚᱸᱡᱽ ᱡᱮᱞᱟ ᱨᱮᱱᱟᱝ ᱡᱟᱦᱟᱸ ᱫᱚ ᱨᱟᱭᱨᱚᱝᱯᱩᱨ, ᱨᱟᱭᱨᱚᱝᱯᱩᱨ ᱨᱮᱱᱟᱝ ᱡᱟᱦᱟᱸ ᱫᱚ ᱵᱩᱨᱩ ᱴᱚᱞᱟ ᱠᱚ ᱢᱮᱱᱟ, ᱡᱟᱦᱟᱸ ᱫᱚ ᱵᱚᱬᱥᱟᱦᱤ ᱤᱪᱤᱱᱰᱟ ᱨᱮ ᱢᱮᱱᱟᱜ ᱟᱠᱟᱫᱼᱟ᱾ ᱟᱵᱚ ᱱᱩᱠᱤᱱ ᱟᱭᱳ ᱛᱤᱠᱤᱱ ᱫᱚ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱ ᱨᱮᱱ ᱯᱟᱴᱪᱮᱞᱟ ᱠᱟᱱᱟ ᱠᱤᱱ᱾ ᱵᱟᱵᱟ ᱦᱚᱲ ᱛᱤᱠᱤᱱ ᱧᱩᱛᱩᱢ ᱡᱟᱦᱟᱸᱭ ᱫᱚ ᱢᱟᱱᱥᱤᱝ ᱢᱩᱨᱢᱩ, ᱟᱭᱳ ᱦᱚᱲ ᱛᱤᱠᱤᱱ ᱚᱱᱱᱚᱯᱩᱨᱱᱟ ᱢᱩᱨᱢᱩ, ᱦᱚᱸ, ᱥᱚᱨᱤ, ᱚᱯᱚᱨᱱᱟ ᱢᱩᱨᱢᱩ᱾ ᱟᱵᱚᱨᱮᱱ ᱡᱟᱦᱟᱸ ᱛᱤᱱᱟᱹᱜ ᱜᱮ ᱚᱞᱪᱤᱠᱤ ᱫᱩᱞᱟᱹᱲᱤᱭᱟᱹ ᱠᱚ ᱢᱮᱱᱟᱜ ᱟᱠᱟᱫ ᱵᱚᱱ, ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱨᱮᱱ ᱟᱵᱚ ᱡᱟᱦᱟᱸ ᱜᱮ ᱟᱵᱚᱣᱟᱜ ᱢᱮᱱᱟᱜ ᱟᱠᱟᱫ ᱵᱚᱱ, ᱩᱱᱠᱤᱱ ᱨᱮᱱ ᱥᱟᱶᱛᱟ ᱫᱩᱞᱟᱹᱲᱤᱭᱟᱹ ᱠᱚ ᱡᱚᱛᱚ ᱠᱚᱜᱮ ᱟᱭᱳ ᱦᱚᱲ ᱛᱤᱠᱤᱱ ᱥᱟᱞᱟᱜ ᱧᱟᱯᱟᱢ ᱥᱟᱱᱟᱭᱮᱫ ᱵᱚᱱ ᱠᱷᱟᱱ ᱱᱚᱣᱟ ᱮᱰᱨᱮᱥ ᱨᱮ ᱦᱤᱡᱩᱜ ᱛᱟᱵᱚᱱ ᱯᱮ ᱟᱨ ᱟᱭᱳ ᱦᱚᱲ ᱛᱤᱠᱤᱱ ᱦᱤᱨᱤ ᱤᱫᱤ ᱠᱤᱱ ᱯᱮ ᱟᱨ ᱱᱩᱠᱤᱱ ᱴᱷᱮᱱ ᱠᱷᱚᱱ ᱚᱞᱪᱤᱠᱤ ᱪᱮ ᱯᱚᱱᱰᱤᱛ ᱢᱩᱨᱢᱩ ᱪᱮ ᱟᱵᱚ ᱥᱚᱢᱟᱡᱽ ᱨᱮᱱᱟᱜ ᱠᱟᱛᱷᱟ ᱠᱚ, ᱟᱹᱰᱤ ᱞᱮᱠᱟᱱᱟᱜ ᱠᱟᱛᱷᱟ ᱛᱩᱢᱟᱹᱞ ᱤᱫᱤ ᱠᱟᱛᱮᱱ ᱱᱚᱣᱟ ᱠᱟᱛᱷᱟ ᱠᱚ ᱟᱨ ᱱᱚᱜᱼᱚ ᱱᱟ ᱱᱟᱜᱟᱢ ᱠᱚ ᱥᱟᱶᱛᱟ ᱛᱟᱞᱟ ᱨᱮᱵᱚᱱ ᱪᱷᱟᱨᱟᱣ ᱯᱟᱥᱱᱟᱣᱟ᱾ ᱱᱚᱣᱟ ᱠᱚ ᱢᱮᱱ ᱠᱟᱛᱮᱱ ᱜᱮ ᱛᱮᱦᱮᱧᱟᱜ ᱱᱚᱣᱟ ᱟᱭᱳ ᱦᱚᱲ ᱛᱤᱠᱤᱱ ᱥᱟᱞᱟᱜ ᱧᱮᱯᱮᱞ ᱟᱨ ᱧᱟᱯᱟᱢ ᱨᱚᱯᱚᱲ ᱠᱟᱹᱢᱤ ᱦᱚᱨᱟ ᱱᱚᱰᱮ ᱜᱮ ᱛᱷᱩᱠᱟᱹᱢ ᱵᱚᱱ ᱫᱚᱦᱚᱭᱮᱫᱼᱟ᱾ ᱡᱚᱦᱟᱨ᱾